ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱥᱮᱠᱮᱱᱰ ᱱᱮᱥᱚᱱᱟᱞ ᱠᱟᱣᱩᱱᱥᱤᱞ ᱢᱤᱴ ᱟᱡᱚᱫᱤᱭᱟᱹ ᱵᱩᱨᱩ ᱪᱚᱴ ᱨᱮ ᱦᱩᱭ ᱥᱟᱹᱛ ᱟᱠᱟᱱᱟ᱾ ᱢᱚᱦᱚᱞ ᱨᱮᱭᱟᱜ ᱠᱟᱹᱢᱤ ᱤᱫᱤ ᱠᱟᱛᱮ ᱟᱹᱰᱤ ᱜᱟᱱ ᱠᱟᱛᱷᱟ ᱜᱮ ᱜᱟᱞᱚᱪ ᱟᱠᱟᱱᱟ᱾ ᱟᱨ ᱦᱚᱞᱟ ᱢᱮᱱᱮᱫ 17 ᱱᱚᱵᱷᱮᱢᱵᱚᱨ ᱵᱟᱸᱠᱩᱲᱟ ᱡᱮᱞᱟ ᱵᱤᱥᱱᱩᱯᱩᱨ ᱢᱩᱞᱩᱠᱟᱜ ᱟᱛᱳ ᱥᱟᱸᱜᱷᱟᱨ ᱛᱟᱞᱟᱛᱮ ᱟᱹᱰᱤ ᱢᱤᱫ ᱦᱟᱦᱟᱲᱟᱜ ᱪᱤᱛᱟᱹᱨ ᱨᱟᱠᱟᱵ ᱦᱮᱡ ᱟᱠᱟᱱᱟ᱾ ᱥᱟᱶᱛᱟ ᱨᱮ ᱦᱩᱫᱤᱥᱟᱱ ᱠᱚᱴᱷᱮᱱ ᱟᱹᱰᱤ ᱢᱟᱨᱟᱝ ᱵᱚᱛᱚᱨᱟᱱ ᱪᱤᱛᱟᱹᱨ ᱜᱮ ᱠᱟᱱᱟ ᱱᱚᱣᱟ ᱫᱚ᱾ ᱥᱟᱱᱛᱟᱲ ᱟᱛᱳ ᱨᱮ ᱥᱟᱱᱛᱟᱲ ᱥᱟᱞᱮ ᱯᱩᱡᱟᱹ ᱠᱚ ᱟᱫ ᱦᱤᱲᱤᱧ ᱟᱠᱟᱫᱟ᱾ ᱫᱤᱠᱩ ᱨᱮᱱ ᱠᱟᱨᱛᱤᱠ ᱵᱚᱸᱜᱟ ᱵᱚᱛᱚᱨ ᱥᱟᱛᱟᱞᱟᱜ ᱯᱩᱡᱟᱹ ᱠᱟᱛᱮ ᱢᱩᱦᱤᱢ ᱠᱚ ᱫᱩᱜᱚᱜ ᱞᱟᱹᱜᱤᱫᱚᱜ ᱠᱟᱱᱟ᱾ ᱚᱱᱟᱜᱮ ᱢᱚᱦᱚᱞᱟᱜ ᱵᱤᱥᱱᱩᱯᱩᱨ ᱢᱩᱞᱩᱠ ᱵᱟᱭᱤᱠ ᱨᱮᱞᱤ ᱛᱟᱞᱟᱛᱮ ᱟᱭᱟᱜ ᱢᱩᱞᱩᱠ ᱨᱮᱭᱟᱜ ᱟᱛᱳ ᱠᱚᱭ ᱥᱟᱸᱜᱷᱟᱨ ᱠᱮᱫᱟ᱾ ᱥᱟᱶᱛᱮ ᱨᱮᱸᱜᱮᱡ ᱨᱟᱯᱟᱝ ᱵᱟᱰᱟᱭ ᱨᱮᱭᱟᱜ ᱮ ᱠᱩᱨᱩᱢᱩᱴᱩ ᱟᱠᱟᱫᱟ᱾ ᱵᱤᱥᱱᱩᱯᱩᱨ ᱢᱩᱞᱩᱠ ᱫᱚ ᱛᱚᱞᱟᱥ ᱨᱮᱭᱟᱜ ᱮ ᱠᱩᱨᱩᱢᱩᱴᱩ ᱟᱠᱟᱫᱟ, ᱚᱠᱟ ᱥᱟᱱᱛᱟᱲ ᱟᱛᱳ ᱠᱚᱨᱮ ᱠᱟᱨᱛᱤᱠ ᱯᱩᱡᱟᱹ ᱦᱩᱭᱮᱱᱟ᱾ ᱠᱟᱨᱛᱤᱠ ᱯᱩᱡᱟᱹ ᱢᱟ ᱫᱤᱠᱩ ᱠᱚᱣᱟᱜ, ᱥᱟᱱᱛᱟᱲ ᱥᱟᱶᱛᱟ ᱨᱮ ᱪᱤᱠᱟᱹᱛᱮ ᱥᱮᱴᱮᱨᱮᱱᱟ? ᱠᱟᱨᱛᱤᱠ ᱵᱚᱸᱜᱟ ᱠᱚ ᱮᱢᱟ ᱠᱚ ᱠᱟᱱ ᱦᱚᱲ ᱚᱠᱟ ᱞᱮᱠᱟ ᱠᱚ ᱦᱚᱨᱚᱵᱚᱨᱚᱜ ᱠᱟᱱᱟ? ᱪᱮᱫ ᱰᱟᱦᱟᱨ ᱱᱚᱣᱟ ᱨᱮᱭᱟᱜ? ᱨᱮᱸᱜᱮᱡ ᱱᱟᱪᱟᱨ ᱫᱚᱥᱟ ᱥᱟᱦᱟ ᱞᱟᱹᱜᱤᱫ ᱟᱛᱳ ᱨᱮ ᱥᱚᱨᱠᱟᱨᱟᱜ ᱜᱚᱲᱚ ᱥᱚᱯᱚᱦᱚᱫ ᱢᱮᱱᱟᱜᱼᱟ ᱥᱮ ᱵᱟᱝ? ᱫᱮᱞᱟᱵᱚᱱ ᱛᱚᱵᱮ ᱵᱤᱥᱱᱩᱯᱩᱨ ᱠᱷᱚᱱ ᱢᱟᱹᱱ ᱪᱚᱱᱫᱚᱱ ᱢᱩᱨᱢᱩᱣᱟᱜ ᱮᱠᱥᱠᱞᱩᱥᱤᱵᱷ ᱨᱤᱯᱳᱨᱴ ᱵᱚᱱ ᱧᱮᱞ ᱞᱮᱜᱮ᱾ ᱟᱪᱪᱷᱟ, ᱱᱚᱣᱟ ᱟᱛᱳ ᱨᱮᱱᱟᱜ ᱧᱩᱛᱩᱢ ᱪᱮᱫ? ᱵᱷᱟᱞᱩᱠᱠᱩᱱᱤ᱾ ᱵᱷᱟᱞᱩᱠᱠᱩᱱᱤ ᱵᱟᱜᱟᱱ ᱵᱟᱲᱤ᱾ ᱵᱨᱮᱠᱮᱴ ᱨᱮ ᱵᱟᱜᱟᱱ ᱵᱟᱲᱤ᱾ ᱟᱪᱪᱷᱟ, ᱛᱮᱦᱮᱧ ᱢᱟ ᱢᱩᱪᱟᱹᱫ ᱠᱟᱨᱛᱤᱠ ᱠᱟᱱᱟ, ᱥᱚᱨᱦᱟᱭ ᱨᱮᱱᱟᱜ ᱢᱩᱪᱟᱹᱫ ᱠᱟᱱᱟ᱾ ᱦᱤᱱᱫᱩ ᱠᱚᱢᱟ ᱫᱚᱢᱮ ᱠᱟᱨᱛᱤᱠ ᱠᱚ ᱯᱩᱡᱟᱹᱭᱮᱫ ᱠᱚᱣᱟ, ᱚᱱᱟ ᱥᱟᱶ ᱥᱟᱶᱛᱮ ᱱᱚᱣᱟ ᱟᱛᱳ ᱨᱮᱦᱚᱸ ᱠᱤ ᱠᱟᱨᱛᱤᱠ ᱵᱚᱸᱜᱟ ᱠᱚ ᱮᱢ ᱟᱠᱟᱫ ᱠᱚᱣᱟ, ᱯᱩᱡᱟᱹ ᱦᱩᱭᱩᱜ ᱠᱟᱱᱟ? ᱦᱮᱸ, ᱱᱚᱣᱟ ᱟᱛᱳ ᱨᱮᱫᱚ ᱮᱢ ᱫᱚᱠᱚ ᱮᱢ ᱞᱮᱫ ᱠᱚᱣᱟ, ᱟᱫᱚ ᱩᱱᱠᱩᱣᱟᱜ ᱠᱟᱹᱴᱤᱡ ᱚᱲᱟᱜ ᱨᱮ ᱮᱴᱠᱮᱴᱚᱬᱮ ᱦᱩᱭᱛᱮ ᱮᱠᱷᱚᱱ ᱵᱚᱱᱫᱚ, ᱵᱟᱝᱠᱚ ᱯᱩᱡᱟᱹ ᱦᱟᱛᱟᱲ ᱮᱫᱟ᱾ ᱢᱟᱱᱮ ᱮᱢ ᱫᱚᱠᱚ ᱮᱢ ᱠᱟᱜ ᱠᱚᱣᱟ᱾ ᱢᱟᱱᱮ ᱚᱱᱟ ᱪᱷᱩᱛ ᱦᱩᱭ ᱠᱟᱱᱟ᱾ ᱠᱟᱨᱛᱤᱠ ᱯᱩᱡᱟᱹ ᱟᱵᱚ ᱟᱹᱫᱤᱵᱟᱹᱥᱤ ᱥᱟᱱᱛᱟᱲ ᱠᱚᱣᱟᱜ ᱥᱮ ᱵᱟᱝ? ᱵᱟᱝ᱾ ᱵᱟᱝ, ᱵᱟᱝ᱾ ᱟᱹᱞᱤᱧᱟᱜ ᱤᱭᱟᱹ ᱛᱮᱫᱚ ᱵᱟᱝ᱾ ᱛᱤᱱᱟᱹᱝ ᱜᱚᱴᱟᱝ ᱱᱚᱰᱮ ᱵᱚᱸᱜᱟ ᱠᱚ ᱮᱢ ᱟᱠᱟᱫ ᱠᱚᱣᱟ? ᱱᱮᱥ ᱫᱚ ᱢᱤᱫᱴᱤᱡ ᱠᱚ ᱮᱢ ᱠᱟᱫᱮᱭᱟ, ᱪᱟᱞᱟᱣᱮᱱ ᱥᱮᱨᱢᱟ ᱵᱟᱨᱭᱟ ᱛᱷᱮᱠᱮ ᱯᱮᱭᱟ ᱠᱚ ᱮᱢ ᱞᱮᱫ᱾ ᱢᱟᱱᱮ ᱠᱟᱨᱛᱤᱠ ᱯᱩᱡᱟᱹ ᱟᱵᱚ ᱟᱹᱫᱤᱵᱟᱹᱥᱤ ᱥᱟᱱᱛᱟᱲ ᱠᱚᱣᱟᱜ ᱫᱚ ᱵᱟᱝ ᱠᱟᱱᱟ? ᱵᱟᱝ, ᱵᱟᱝ ᱠᱟᱱᱟ᱾ ᱟᱫᱚ ᱡᱩᱫᱤ ᱵᱟᱝ ᱠᱟᱱᱟ, ᱛᱚ ᱛᱮᱦᱮᱧ ᱜᱟᱯᱟ ᱟᱵᱚ ᱱᱚᱣᱟ ᱴᱚᱴᱷᱟ ᱨᱮ ᱧᱮᱞᱚᱜ ᱠᱟᱱᱟ ᱫᱚᱢᱮ ᱜᱟᱱ ᱜᱮᱠᱚ ᱯᱩᱡᱟᱹᱭᱮᱫᱟ᱾ ᱪᱮᱫᱟᱜ? ᱱᱚᱣᱟ ᱞᱤᱭᱮ ᱢᱤᱫ ᱵᱟᱨ ᱠᱟᱛᱷᱟ᱾ ᱟᱵᱚ ᱥᱚᱢᱟᱡᱽ ᱵᱟᱹᱲᱤᱡᱚᱜ ᱠᱟᱱᱟ, ᱵᱷᱟᱹᱜᱤᱜ ᱠᱟᱱᱟ, ᱱᱤᱝᱠᱟᱹᱱᱟᱜ᱾ ᱵᱟᱝ, ᱱᱚᱣᱟ ᱫᱤᱠ ᱫᱤᱭᱮ ᱫᱚ ᱮᱵᱟᱨ ᱮᱢ ᱠᱟᱫᱟ ᱛᱚ, ᱮᱵᱟᱨ ᱚᱲᱟᱜ ᱨᱮ ᱛᱚ, ᱚᱲᱟᱜ ᱨᱮ ᱡᱚᱛᱚ ᱠᱚ ᱪᱤᱱᱛᱟᱹ ᱵᱷᱟᱵᱽᱱᱟᱭᱟ᱾ ᱚᱲᱟᱜ ᱨᱮ ᱪᱤᱱᱛᱟᱹ ᱵᱷᱟᱵᱽᱱᱟ ᱠᱤᱝᱵᱟ ᱡᱟᱦᱟᱸᱭ ᱠᱚ ᱮᱢ ᱠᱟᱣᱫᱮᱭᱟ ᱩᱱᱤ ᱦᱚᱸᱛᱚ ᱪᱤᱱᱛᱟᱹ ᱵᱷᱟᱵᱽᱱᱟᱭᱟ᱾ ᱚᱱᱟ ᱫᱤᱠ ᱫᱤᱭᱮ ᱟᱫᱚ ᱵᱟᱫᱽᱫᱷᱚ, ᱱᱚᱣᱟ ᱫᱚ ᱦᱩᱭᱩᱜ ᱠᱟᱱᱟ ᱵᱟᱫᱽᱫᱷᱚᱛᱟᱢᱩᱞᱚᱠ᱾ ᱵᱟᱫᱽᱫᱷᱚᱛᱟᱢᱩᱞᱚᱠ᱾ ᱦᱮᱸ᱾ ᱢᱤᱫᱴᱟᱝ ᱵᱤᱥᱥᱟᱥ᱾ ᱦᱮᱸ, ᱵᱤᱥᱥᱟᱥ᱾ ᱮᱵᱟᱨ ᱡᱚᱛᱚ ᱦᱚᱲᱟᱜ ᱜᱮ ᱵᱤᱥᱥᱟᱥ ᱦᱮᱱᱟᱜᱼᱟ ᱡᱮ ᱮᱢ ᱠᱟᱫᱟ ᱠᱚ ᱡᱚᱠᱷᱚᱱ, ᱠᱚᱨᱟᱣ ᱜᱮ ᱦᱩᱭᱩᱜᱼᱟ᱾ ᱡᱟᱨ ᱡᱚᱱᱱᱚ ᱱᱚᱣᱟ ᱠᱚᱨᱟᱣ ᱦᱩᱭᱩᱜ ᱠᱟᱱᱟ᱾ ᱡᱟᱥᱴ ᱚᱱᱟ ᱫᱚ ᱵᱤᱥᱥᱟᱥ᱾ ᱵᱤᱥᱥᱟᱥ᱾ ᱟᱪᱪᱷᱟ, ᱵᱤᱥᱥᱟᱥ ᱪᱮᱛᱟᱱ ᱨᱮ ᱵᱷᱤᱛᱛᱤ ᱠᱟᱛᱮ ᱟᱵᱚ ᱛᱮᱦᱮᱧ ᱟᱛᱳ ᱚᱲᱟᱜ, ᱥᱟᱱᱛᱟᱲ ᱟᱛᱳ, ᱟᱹᱫᱤᱵᱟᱹᱥᱤ ᱟᱛᱳ ᱠᱚᱨᱮ ᱵᱚᱱ ᱵᱚᱸᱜᱟ ᱵᱩᱨᱩᱭᱟ, ᱡᱟᱦᱟᱸ ᱩᱫᱽᱫᱮᱥᱥᱚ ᱠᱟᱛᱮ᱾ ᱛᱮᱦᱮᱧ ᱟᱵᱚᱨᱮᱱ ᱢᱚᱦᱟᱢᱮᱰᱟᱢ ᱠᱚ, ᱢᱮᱱᱫᱚ ᱢᱩᱥᱞᱤᱢ ᱥᱚᱢᱟᱡᱽ, ᱛᱩᱲᱩᱠ ᱠᱚ ᱵᱟᱝ ᱠᱚ ᱵᱚᱸᱜᱟ ᱵᱩᱨᱩᱭᱮᱫᱼᱟ ᱠᱟᱨᱛᱤᱠ, ᱛᱟᱦᱚᱞᱮ ᱱᱚᱣᱟ ᱤᱫᱤ ᱠᱟᱛᱮ? ᱵᱟᱝ, ᱩᱱᱠᱩᱣᱟᱜ ᱢᱟᱱᱮ ᱵᱟᱹᱱᱩᱜᱼᱟ᱾ ᱚᱫᱩᱨ ᱵᱷᱚᱵᱤᱥᱥᱚᱛ ᱨᱮᱫᱚ ᱩᱱᱠᱩᱣᱟᱜ ᱫᱚ, ᱢᱟᱱᱮ ᱚᱫᱩᱨ ᱵᱷᱚᱵᱤᱥᱥᱚᱛ ᱵᱟᱝ, ᱵᱚᱨᱛᱚᱢᱟᱱ ᱫᱤᱠ ᱫᱤᱭᱮ ᱫᱚ ᱩᱱᱠᱩᱣᱟᱜ ᱫᱚ ᱡᱤᱵᱚᱱᱮ ᱩᱱᱠᱩ ᱫᱚ ᱚᱱᱟ ᱠᱚ ᱥᱚᱵ ᱠᱟᱨᱛᱤᱠ ᱯᱩᱡᱟᱹ ᱵᱟᱹᱱᱩᱜᱼᱟ᱾ ᱵᱟᱹᱱᱩᱜ ᱛᱟᱠᱚᱣᱟ᱾ ᱩᱱᱠᱩ ᱫᱚ ᱛᱩᱲᱩᱠ ᱠᱟᱱᱟ ᱠᱚ, ᱟᱠᱚ ᱡᱟᱥᱴ ᱢᱚᱦᱚᱨᱚᱢ ᱯᱷᱚᱨᱚᱢ ᱚᱱᱟ ᱠᱚ ᱠᱚᱨᱟᱣᱟ᱾ ᱦᱮᱸ, ᱠᱤᱱᱛᱩ ᱵᱟᱝᱜᱟᱞᱤ ᱫᱤᱠ ᱫᱤᱭᱮ ᱚᱱᱟ ᱠᱟᱨᱛᱤᱠ ᱯᱩᱡᱟᱹ ᱵᱟ ᱥᱚᱨᱚᱥᱚᱛᱤ ᱯᱩᱡᱟᱹ ᱵᱟ ᱟᱫᱟᱨᱥ ᱮᱴᱟᱜ ᱵᱚᱸᱜᱟ ᱵᱩᱨᱩ ᱠᱚ ᱚᱱᱟ ᱠᱚᱫᱚ ᱵᱟᱝ ᱠᱚ ᱠᱚᱨᱟᱣᱟ᱾ ᱟᱠᱚᱣᱟᱜ ᱡᱟ ᱱᱤᱭᱚᱢ, ᱟᱠᱚᱣᱟᱜ ᱠᱚ ᱠᱚᱨᱟᱣᱟ᱾ ᱯᱟᱹᱦᱤᱞ ᱟᱵᱚᱣᱟᱜ ᱠᱟᱨᱛᱤᱠ ᱯᱩᱡᱟᱹ ᱵᱟᱝ ᱛᱟᱦᱮᱸ ᱠᱟᱱᱟ, ᱥᱮ ᱟᱹᱫᱤᱵᱟᱹᱥᱤ ᱥᱟᱱᱛᱟᱲ ᱠᱚᱣᱟᱜ ᱵᱟᱝ ᱠᱟᱱᱟ᱾ ᱱᱮᱛᱟᱨ ᱪᱤᱠᱟᱹᱛᱮ ᱦᱮᱡ ᱮᱱᱟ? ᱟᱥᱚᱞᱮ ᱱᱚᱣᱟ ᱫᱚ ᱢᱤᱫᱴᱮᱱ ᱵᱚᱱᱫᱷᱩ ᱵᱟᱱᱫᱷᱚᱵ ᱨᱮᱱᱟᱜ ᱵᱮᱯᱟᱨ ᱦᱩᱭᱩᱜ ᱠᱟᱱᱟ᱾ ᱦᱮᱸ, ᱵᱚᱱᱫᱷᱩ ᱵᱟᱱᱫᱷᱚᱵ ᱢᱤᱫ ᱥᱮᱫ ᱡᱚᱛᱚ ᱥᱟᱱᱟᱢ ᱠᱚᱠᱚ ᱠᱟᱹᱢᱤᱭᱟ ᱛᱚ, ᱥᱟᱱᱟᱢ ᱠᱚ ᱵᱟᱝᱜᱟᱞᱤ ᱜᱤᱫᱽᱨᱟᱹ, ᱟᱵᱚ ᱥᱟᱱᱛᱟᱲ ᱜᱤᱫᱽᱨᱟᱹ ᱡᱚᱛᱚ ᱢᱤᱫ ᱛᱮᱠᱚ ᱠᱟᱹᱢᱤᱭᱟ᱾ ᱛᱟᱦᱚᱞᱮ ᱩᱱᱤ ᱥᱚᱸᱜᱮ ᱩᱱᱤ ᱞᱟᱹᱭᱫᱟᱭ, ᱚᱱᱟ ᱫᱚ ᱢᱤᱫᱴᱟᱝ ᱟᱠᱚᱣᱟᱜ ᱯᱷᱩᱨᱛᱤ, ᱟᱱᱚᱱᱫᱚ᱾ ᱮᱭ, ᱛᱟᱦᱚᱞᱮ ᱛᱮᱦᱮᱧ ᱫᱚ ᱱᱩᱭ ᱵᱚᱱ ᱮᱢᱟᱭᱟ᱾ ᱤᱱᱟᱹ ᱫᱤᱠ ᱫᱤᱭᱮ ᱩᱱᱠᱩ ᱠᱚ ᱱᱚᱝᱠᱟ ᱠᱟᱛᱮ ᱜᱮ ᱟᱵᱚᱣᱟᱜ ᱥᱚᱢᱟᱡᱽ ᱨᱮ ᱦᱮᱡ ᱟᱠᱟᱱᱟ᱾ ᱦᱮᱸ, ᱦᱮᱡ ᱟᱠᱟᱱᱟ᱾ ᱵᱟᱠᱷᱟᱱ ᱟᱵᱚ ᱫᱚ ᱫᱷᱟᱨᱟᱵᱟᱦᱤᱠᱚᱛᱟ ᱜᱮ ᱫᱚ ᱠᱤᱱᱛᱩ ᱵᱟᱹᱱᱩᱜ ᱠᱟᱱᱟ᱾ ᱠᱳᱱᱳ ᱯᱨᱚᱛᱷᱟ ᱫᱚ ᱵᱟᱹᱱᱩᱜᱼᱟ ᱡᱮ ᱱᱚᱣᱟ ᱠᱚᱨᱟᱣ ᱛᱮᱜᱮ ᱦᱩᱭᱩᱜᱼᱟ, ᱠᱚᱨᱟᱣ ᱜᱮ ᱦᱩᱭᱩᱜᱼᱟ᱾ ᱛᱚ ᱡᱮ ᱢᱟᱥᱴ ᱱᱚᱣᱟ ᱠᱚᱨᱟᱣ ᱜᱮ ᱦᱩᱭᱩᱜ ᱛᱟᱵᱚᱱᱟ, ᱚᱱᱟ ᱠᱚᱫᱚ ᱠᱤᱱᱛᱩ ᱵᱟᱹᱱᱩᱜᱼᱟ᱾ ᱠᱤᱱᱛᱩ ᱵᱚᱱᱫᱷᱩ ᱵᱟᱱᱫᱷᱚᱵ ᱦᱤᱥᱟᱹᱵ ᱛᱮᱠᱚ ᱦᱮᱡ ᱠᱟᱱᱟ, ᱩᱱᱠᱩ ᱦᱤᱡᱩᱜ ᱠᱟᱱᱟ ᱠᱚ, ᱤᱧᱤᱡ ᱵᱚᱱᱫᱷᱩ ᱢᱤᱫᱴᱟᱝ ᱵᱟᱝᱜᱟᱞᱤ ᱜᱤᱫᱽᱨᱟᱹ ᱦᱮᱱᱟᱭᱟ, ᱮᱭ ᱥᱟᱞᱟ ᱞᱳᱠᱟᱞ ᱠᱚᱨᱮ ᱫᱤᱭᱮ ᱫᱮ᱾ ᱛᱚ ᱱᱚᱣᱟ ᱠᱚ ᱴᱮᱠᱟᱣ ᱫᱟᱨᱟᱢ ᱞᱟᱹᱜᱤᱫ ᱡᱟᱦᱟᱱᱟᱜ ᱢᱟᱱᱮ ᱫᱤᱥ ᱦᱩᱫᱤᱥ ᱢᱮᱱᱟᱜ ᱛᱟᱯᱮᱭᱟ ᱟᱯᱮ ᱯᱟᱦᱴᱟ ᱠᱷᱚᱱ? ᱦᱮᱸ, ᱮᱵᱟᱨ ᱴᱮᱠᱟᱣ ᱫᱟᱨᱟᱢ ᱵᱚᱞᱛᱮ ᱴᱮᱠᱟᱣ ᱫᱟᱨᱟᱢ ᱞᱟᱹᱜᱤᱫ ᱦᱮᱱᱟᱜᱼᱟ᱾ ᱡᱟᱦᱟᱸᱭ ᱠᱚ ᱟᱹᱜᱩ ᱦᱚᱴᱚ ᱠᱟᱜ ᱠᱚᱣᱟ, ᱟᱹᱜᱩ ᱦᱚᱴᱚ ᱠᱟᱛᱮ ᱟᱢ ᱫᱚ ᱚᱲᱟᱜ ᱨᱮ ᱵᱟᱭ ᱛᱟᱦᱮᱱᱟ᱾ ᱡᱮ ᱯᱩᱡᱟᱹ ᱦᱩᱭᱩᱜᱼᱟ ᱛᱟᱨ ᱠᱳᱱᱳ ᱢᱟᱱᱮ ᱚᱱᱠᱟᱱ ᱠᱟᱛᱷᱟ ᱫᱚ ᱵᱟᱹᱱᱩᱜᱼᱟ ᱡᱮ ᱯᱩᱡᱟᱹ ᱜᱮ ᱦᱩᱭᱩᱜᱼᱟ᱾ ᱦᱮᱸ, ᱮᱢ ᱦᱚᱴᱚ ᱠᱟᱫ ᱢᱮᱭᱟ ᱠᱚ, ᱫᱷᱩᱯ ᱫᱷᱩᱱᱟᱹ ᱠᱟᱛᱮ ᱚᱲᱟᱜ ᱨᱮ ᱵᱟᱭ ᱠᱟᱭ ᱢᱮ, ᱵᱟᱭ ᱠᱟᱛᱮ, ᱦᱮᱸ, ᱫᱚᱦᱚ ᱠᱟᱭ ᱢᱮ᱾ ᱟᱢ ᱫᱚᱦᱚᱭᱮᱢ, ᱵᱚᱪᱷᱚᱨᱮᱢ ᱫᱚᱦᱚᱭᱮᱭᱟ ᱥᱮ 6 ᱢᱟᱥᱮᱢ ᱫᱚᱦᱚᱭᱮᱭᱟ, ᱚᱱᱟ ᱫᱚ ᱵᱟᱝ᱾ ᱟᱢᱟᱜ ᱱᱤᱭᱚᱢ ᱡᱟᱦᱟᱸ ᱠᱟᱴᱟᱣ ᱞᱮᱱᱟ, ᱱᱤᱭᱚᱢ ᱠᱟᱴᱟᱣ ᱠᱟᱛᱮ ᱟᱫᱚ ᱟᱢ ᱵᱷᱟᱥᱟᱣ ᱜᱤᱰᱤ ᱠᱟᱭ ᱢᱮ᱾ ᱠᱤᱝᱵᱟ ᱟᱢᱮᱢ ᱫᱚᱦᱚᱭᱮᱭᱟ ᱥᱟᱨᱟ ᱵᱚᱪᱷᱚᱨ, ᱚᱱᱟ ᱞᱟᱹᱜᱤᱫ ᱫᱚ ᱟᱵᱚᱣᱟᱜ ᱫᱚ ᱫᱷᱟᱨᱟᱵᱟᱦᱤᱠᱚᱛᱟ ᱠᱤᱱᱛᱩ ᱪᱮᱫ ᱦᱚᱸ ᱵᱟᱹᱱᱩᱜᱼᱟ᱾ ᱱᱚᱣᱟ ᱠᱟᱨᱛᱤᱠ ᱯᱩᱡᱟᱹ ᱟᱵᱚ ᱥᱚᱢᱟᱡᱽ ᱨᱮ ᱛᱤᱱᱟᱹᱜ ᱜᱟᱱ ᱵᱟᱹᱲᱤᱡ ᱟᱨ ᱵᱷᱟᱜᱮ? ᱢᱟᱱᱮ ᱪᱮᱫ ᱠᱚᱭ ᱠᱷᱚᱛᱤᱭᱮᱫ ᱛᱟᱵᱚᱱᱟ ᱟᱵᱚᱣᱟᱜ ᱥᱚᱢᱟᱡᱽ ᱨᱮᱱᱟᱜ ᱱᱚᱣᱟ ᱠᱟᱨᱛᱤᱠ ᱯᱩᱡᱟᱹ ᱠᱷᱟᱹᱛᱤᱨ? ᱥᱮ ᱵᱷᱟᱞᱤᱜ ᱠᱟᱱᱟ? ᱵᱷᱟᱜᱮ ᱵᱚᱞᱛᱮ ᱫᱚ ᱵᱟᱝ, ᱵᱷᱟᱜᱮ ᱵᱚᱞᱛᱮ ᱫᱚ ᱱᱚᱣᱟ ᱫᱚ ᱢᱟᱱᱚᱥᱤᱠ ᱫᱤᱠ ᱫᱤᱭᱮ ᱢᱤᱫᱴᱟᱝ ᱪᱟᱯ ᱨᱮ ᱯᱟᱲᱟᱜ ᱠᱟᱱᱟ᱾ ᱪᱟᱯ ᱨᱮ ᱵᱚᱞᱛᱮ ᱪᱮᱫ, ᱡᱮ ᱮᱢ ᱦᱚᱴᱚ ᱠᱟᱫᱤᱧ ᱩᱱᱤ ᱢᱤᱫᱴᱟᱝ ᱴᱮᱱᱥᱮᱱ, ᱤᱧ ᱠᱚ ᱮᱢ ᱦᱚᱴᱚ ᱠᱟᱫᱤᱧ, ᱦᱮᱸ, ᱮᱢ ᱦᱚᱴᱚ ᱠᱟᱫᱤᱧ, ᱩᱱᱤ ᱢᱤᱫᱴᱟᱝ ᱪᱤᱱᱛᱟᱹ ᱦᱩᱭᱩᱜ ᱠᱟᱱ ᱛᱟᱭᱟ, ᱥᱟᱞᱟ ᱤᱧ ᱠᱚᱨᱟᱣ ᱛᱮᱜᱮ ᱦᱩᱭᱩᱜ ᱛᱤᱧᱟᱹ᱾ ᱛᱚ ᱵᱚᱸᱜᱟ ᱛᱚ ᱚᱠᱚᱭ ᱦᱚᱸ ᱵᱟᱝ ᱠᱚ ᱢᱟᱱᱮ ᱵᱤᱪᱪᱷᱩᱛ ᱜᱚᱫᱟ, ᱦᱮᱭ ᱮᱢ ᱦᱚᱴᱚ ᱠᱟᱫᱟ, ᱦᱟᱱᱮ ᱜᱤᱰᱤ ᱦᱚᱴᱚ ᱠᱟᱜ ᱢᱮ, ᱚᱱᱟ ᱫᱚ ᱵᱟᱝ ᱛᱚ᱾ ᱠᱤᱱᱛᱩ ᱟᱫᱚ ᱢᱟᱱᱚᱥᱤᱠ ᱫᱤᱠ ᱫᱤᱭᱮ ᱛᱚ ᱢᱟᱭᱤᱱᱰ ᱨᱮ ᱵᱟᱭ ᱫᱚᱦᱚ ᱫᱟᱲᱮᱭᱟᱜ ᱠᱟᱱᱟ, ᱞᱟᱹᱭᱫᱟᱭ ᱛᱟᱦᱚᱞᱮ ᱤᱧ ᱠᱚᱨᱟᱣ ᱛᱮᱜᱮ ᱦᱩᱭᱩᱜᱼᱟ᱾ ᱛᱟᱛᱮ ᱟᱭᱟᱜ ᱚᱲᱟᱜ ᱨᱮ ᱦᱮᱱᱟᱜᱼᱟ ᱥᱮ ᱵᱟᱹᱱᱩᱜᱼᱟ, ᱚᱱᱟ ᱠᱤᱱᱛᱩ ᱟᱡ ᱫᱚ ᱡᱳᱨ ᱢᱩᱥᱠᱤᱞᱮ ᱠᱚᱨᱟᱣ ᱮᱫᱟ᱾ ᱱᱚᱣᱟ ᱫᱚ ᱠᱤᱱᱛᱩ ᱯᱮᱥᱟᱨ ᱜᱮ ᱯᱟᱲᱟᱜ ᱠᱟᱱᱟ᱾ ᱯᱮᱥᱟᱨ ᱜᱮ ᱯᱟᱲᱟᱜ ᱠᱟᱱᱟ᱾ ᱟᱪᱪᱷᱟ, ᱯᱮᱥᱟᱨ ᱡᱚᱠᱷᱚᱱ ᱯᱟᱲᱟᱜ ᱠᱟᱱᱟ, ᱦᱟᱯᱮᱱ ᱫᱤᱱ ᱨᱮ ᱟᱵᱚ ᱱᱚᱣᱟ ᱚᱠᱟ ᱞᱮᱠᱟ ᱠᱟᱛᱮ ᱵᱚᱱ ᱴᱮᱠᱟᱣ ᱫᱟᱨᱟᱢᱟ? ᱚᱱᱟ ᱫᱚ ᱟᱵᱚ ᱢᱤᱫᱴᱟᱝ ᱫᱩᱯᱲᱩᱵ ᱨᱮ ᱛᱟᱦᱮᱱ ᱦᱩᱭᱩᱜ ᱛᱟᱵᱚᱱᱟ᱾ ᱫᱩᱯᱲᱩᱵ ᱦᱩᱭᱩᱜ ᱫᱚ ᱟᱵᱚ ᱢᱤᱫᱴᱟᱝ ᱥᱤᱫᱽᱫᱷᱟᱱᱛᱚ ᱦᱟᱛᱟᱣ ᱡᱮ ᱟᱞᱮᱭᱟᱜ ᱫᱚ ᱱᱚᱣᱟ ᱠᱚᱫᱚ ᱪᱚᱞ ᱵᱟᱹᱱᱩᱜ ᱛᱟᱞᱮᱭᱟ᱾ ᱦᱮᱸ, ᱚᱱᱟ ᱢᱤᱫᱴᱟᱝ ᱥᱤᱫᱽᱫᱷᱟᱱᱛᱚ ᱨᱮ ᱦᱤᱡᱩᱜ ᱦᱩᱭᱩᱜᱼᱟ ᱡᱮ ᱟᱞᱮᱭᱟᱜ ᱫᱚ ᱱᱚᱣᱟ ᱠᱚᱫᱚ ᱟᱞᱮ ᱵᱟᱹᱱᱩᱜᱼᱟ, ᱟᱞᱮᱭᱟᱜ ᱵᱚᱸᱜᱟ ᱵᱩᱨᱩ, ᱛᱟᱦᱚᱞᱮ ᱟᱯᱮ ᱨᱮᱱ, ᱱᱩᱠᱩ ᱫᱚ ᱟᱯᱮ ᱨᱮᱱ ᱵᱚᱸᱜᱟ ᱵᱩᱨᱩ, ᱛᱟᱦᱚᱞᱮ ᱟᱞᱮ ᱨᱮᱱ ᱵᱚᱸᱜᱟ ᱵᱩᱨᱩ ᱞᱤᱭᱮ ᱟᱯᱮ ᱛᱤᱱᱟᱹᱜ ᱯᱮ ᱪᱮᱥᱴᱟᱭᱮᱫᱟ? ᱦᱮᱸ, ᱟᱯᱮ ᱨᱮᱱ ᱵᱚᱸᱜᱟ ᱵᱩᱨᱩ ᱞᱤᱭᱮ ᱟᱯᱮ ᱫᱚ, ᱦᱮᱸ, ᱴᱟᱠᱟ ᱯᱚᱭᱥᱟ ᱨᱮᱱᱟᱜ ᱯᱮ ᱧᱩ ᱡᱚᱢ ᱠᱟᱛᱮ ᱯᱮ ᱮᱢ ᱦᱚᱴᱚ ᱠᱟᱜ ᱠᱟᱱᱟ, ᱠᱤᱱᱛᱩ ᱟᱞᱮ ᱚᱱᱟᱴᱟᱜ ᱵᱟᱫᱽᱫᱷᱚᱛᱟᱢᱩᱞᱚᱠ ᱟᱞᱮ ᱠᱚᱨᱟᱣ ᱦᱩᱭᱩᱜ ᱠᱟᱱ ᱛᱟᱞᱮᱭᱟ, ᱠᱤᱱᱛᱩ ᱚᱱᱟ ᱫᱚ ᱫᱷᱟᱨᱟᱵᱟᱦᱤᱠᱚᱛᱟ ᱟᱞᱮᱭᱟᱜ ᱫᱚ ᱵᱟᱹᱱᱩᱜᱼᱟ ᱛᱚ᱾ ᱟᱪᱪᱷᱟ, ᱫᱷᱟᱨᱟᱵᱟᱦᱤᱠᱚᱛᱟ ᱵᱟᱹᱱᱩᱜᱼᱟ᱾ ᱟᱫᱚ ᱟᱞᱮ ᱦᱚᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱱᱚᱣᱟ ᱠᱟᱛᱷᱟ ᱜᱮᱞᱮ ᱞᱟᱹᱭᱫᱟ ᱡᱮ ᱟᱵᱚ ᱟᱹᱫᱤᱵᱟᱹᱥᱤ ᱥᱟᱱᱛᱟᱲ ᱥᱚᱢᱟᱡᱽ ᱨᱮ ᱠᱟᱨᱛᱤᱠ ᱯᱩᱡᱟᱹ ᱵᱟᱹᱱᱩᱜᱼᱟ᱾ ᱟᱫᱚ ᱱᱚᱝᱠᱟ ᱜᱮ ᱟᱞᱮ ᱟᱜᱟᱢᱤ ᱫᱤᱱ ᱨᱮ ᱴᱮᱠᱟᱣ ᱫᱟᱨᱟᱢ ᱨᱮᱱᱟᱜ ᱢᱤᱫᱴᱟᱝ ᱠᱟᱹᱢᱤ ᱦᱚᱨᱟ ᱞᱮ ᱥᱟᱵ ᱮᱫᱟ, ᱡᱮ ᱥᱚᱪᱮᱛᱚᱱ ᱵᱟᱨᱛᱟ ᱢᱟᱫᱽᱫᱷᱚᱢ ᱛᱮ᱾ ᱟᱨ ᱛᱮᱦᱮᱧ ᱱᱚᱜᱼᱚᱭ ᱟᱯᱮ ᱟᱛᱳ ᱞᱮ ᱦᱮᱡ ᱟᱠᱟᱱᱟ, ᱦᱮᱸ᱾ ᱱᱚᱣᱟ ᱤᱫᱤ ᱠᱟᱛᱮᱫ ᱚᱠᱟ ᱞᱮᱠᱟᱢ ᱵᱷᱟᱹᱵᱤᱛᱮᱜᱼᱟ ᱡᱮ ᱱᱟᱯᱟᱭ ᱦᱩᱭ ᱟᱠᱟᱱᱟ ᱥᱮ ᱱᱤᱝᱠᱟᱹᱱᱟᱜ ᱵᱟᱨᱛᱟ ᱟᱹᱜᱩ ᱠᱟᱛᱮᱫ? ᱤᱧᱟᱹᱝ ᱫᱤᱠ ᱫᱤᱭᱮ ᱫᱚ ᱟᱯᱮ ᱡᱮ ᱱᱚᱣᱟ ᱥᱟᱨᱵᱷᱮ ᱯᱮ ᱦᱮᱡ ᱟᱠᱟᱱᱟ ᱵᱟ ᱤᱱᱠᱩᱭᱟᱨᱤ ᱯᱮ ᱦᱮᱡ ᱟᱠᱟᱱᱟ, ᱛᱚ ᱤᱧᱟᱹᱝ ᱫᱤᱠ ᱫᱤᱭᱮ ᱫᱚ ᱱᱚᱣᱟ ᱫᱚ ᱥᱚᱴᱷᱤᱠ ᱠᱟᱱᱟ᱾ ᱥᱚᱴᱷᱤᱠ᱾ ᱟᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱡᱟᱦᱟᱱᱟᱜ ᱡᱩᱫᱤ ᱢᱟᱱᱮ ᱡᱮ ᱟᱞᱮᱭᱟᱜ ᱥᱟᱢᱟᱡᱤᱠ ᱥᱮ ᱚᱵᱚᱥᱛᱷᱟ ᱱᱚᱝᱠᱟᱱ ᱚᱵᱚᱥᱛᱷᱟ ᱢᱮᱱᱟᱜ ᱛᱟᱞᱮᱭᱟ, ᱵᱤᱵᱷᱤᱱᱱᱚ ᱥᱩᱡᱳᱜᱽ ᱥᱩᱵᱤᱫᱷᱟ ᱵᱟᱞᱮ ᱧᱟᱢ ᱮᱫᱟ, ᱥᱮ ᱱᱚᱝᱠᱟ ᱟᱹᱰᱤ ᱵᱟᱦᱟ ᱥᱚᱨᱦᱟᱭ ᱠᱟᱨᱟᱢ ᱠᱚ ᱱᱚᱣᱟ ᱠᱚ ᱵᱟᱹᱱᱩᱜ ᱛᱟᱞᱮᱭᱟ, ᱱᱚᱣᱟ ᱠᱚ ᱪᱤᱠᱟᱹ ᱛᱮᱞᱮ ᱤᱭᱟᱹᱭᱟ, ᱱᱚᱝᱠᱟᱱ ᱠᱳᱱᱳ ᱫᱤᱥ ᱦᱩᱫᱤᱥ ᱯᱮ ᱠᱷᱚᱡᱽ ᱞᱟᱹᱜᱤᱫᱚᱜ ᱠᱟᱱᱟ ᱢᱚᱦᱚᱞ ᱠᱷᱚᱱ? ᱟᱞᱮ ᱫᱚ ᱱᱚᱰᱮ ᱱᱚᱣᱟ ᱟᱹᱛᱩ ᱨᱮᱫᱚ ᱚᱱᱟ ᱵᱟᱦᱟ ᱥᱚᱨᱦᱟᱭ ᱫᱚ ᱵᱟᱹᱱᱩᱜᱼᱟ᱾ ᱛᱚ ᱟᱞᱮ ᱦᱟᱲᱟᱢ ᱠᱚ ᱵᱟᱝ ᱠᱚ ᱠᱚᱨᱟᱣ ᱤᱫᱤ ᱠᱟᱫᱟ, ᱠᱤᱱᱛᱩ ᱟᱞᱮ ᱱᱤᱡᱮ ᱢᱟᱱᱮ ᱡᱳᱨ ᱠᱟᱛᱮ ᱞᱮ ᱠᱚᱨᱟᱣ ᱞᱮᱠᱷᱟᱱ ᱪᱮᱫ ᱪᱚᱝ ᱦᱩᱭᱩᱜ ᱵᱟᱝ ᱦᱩᱭᱩᱜᱼᱟ, ᱚᱱᱟ ᱠᱤᱱᱛᱩ ᱟᱞᱮᱭᱟᱜ ᱢᱤᱫᱴᱟᱝ ᱥᱤᱨᱤᱭᱟᱥ ᱦᱩᱭᱩᱜᱼᱟ, ᱦᱮᱸ ᱥᱮ ᱵᱟᱝ? ᱢᱟᱱᱮ ᱟᱞᱮ, ᱦᱮᱸ? ᱵᱚᱛᱚᱨ, ᱢᱤᱫ ᱠᱟᱛᱷᱟ ᱛᱮ ᱵᱚᱛᱚᱨ᱾ ᱵᱚᱛᱚᱨ ᱦᱚᱸ ᱦᱮᱱᱟᱜᱼᱟ, ᱪᱤᱱᱛᱟᱹ ᱦᱚᱸ ᱦᱮᱱᱟᱜᱼᱟ᱾ ᱦᱮᱸ, ᱛᱚ ᱱᱤᱛᱚᱜ ᱡᱟᱦᱟᱸ ᱵᱟᱝ ᱪᱟᱹᱞᱩ ᱢᱮᱱᱟᱜᱼᱟ, ᱚᱱᱟ ᱡᱩᱫᱤ ᱱᱤᱛᱚᱜ ᱟᱞᱮ ᱡᱳᱨ ᱠᱟᱨᱛᱮᱞᱮ ᱪᱟᱞᱟᱣᱟ, ᱛᱟᱦᱚᱞᱮ ᱚᱠᱟ ᱨᱮᱪᱚᱞᱮ ᱵᱷᱩᱞᱟ, ᱚᱠᱟ ᱨᱮᱪᱚᱞᱮ ᱴᱷᱤᱠᱟ᱾ ᱦᱮᱸ, ᱟᱞᱮ ᱛᱚ ᱚᱱᱟ ᱠᱚ ᱡᱤᱱᱤᱥ ᱥᱚᱢᱵᱚᱱᱫᱷᱮ ᱪᱮᱫ ᱦᱚᱸ ᱵᱟᱝᱞᱮ ᱵᱟᱲᱟᱭᱟ᱾ ᱱᱩᱠᱩ ᱜᱤᱫᱽᱨᱟᱹ ᱯᱤᱫᱽᱨᱟᱹ ᱚᱱᱟ ᱠᱚ ᱥᱚᱢᱵᱚᱱᱫᱷᱮ ᱠᱚ ᱵᱟᱲᱟᱭᱟ ᱠᱤ? ᱵᱟᱝ᱾ ᱦᱮᱸ, ᱪᱮᱫ ᱪᱮᱫ ᱞᱟᱜᱟᱜᱼᱟ, ᱪᱮᱫ ᱠᱚ ᱫᱚᱨᱠᱟᱨ, ᱪᱮᱫ ᱪᱮᱫ ᱪᱤᱞᱤ ᱠᱚ ᱟᱹᱜᱩ ᱦᱩᱭᱩᱜᱼᱟ, ᱚᱱᱟ ᱠᱚ ᱛᱚ ᱟᱞᱮ ᱵᱟᱝᱞᱮ ᱵᱟᱲᱟᱭᱟ᱾ ᱛᱚ ᱟᱞᱮᱭᱟᱜ ᱫᱚ ᱵᱚᱨᱟᱵᱚᱨ ᱜᱮ ᱵᱟᱝ ᱵᱟᱹᱱᱩᱜᱼᱟ᱾ ᱛᱟᱦᱚᱞᱮ ᱚᱱᱟ ᱠᱚ ᱟᱞᱮᱭᱟᱜ ᱥᱤᱠᱠᱷᱟ ᱫᱤᱠᱠᱷᱟ ᱵᱟᱹᱱᱩᱜᱼᱟ᱾ ᱛᱟᱦᱚᱞᱮ ᱱᱤᱛᱚᱜ ᱟᱞᱮ ᱱᱟᱣᱟ ᱠᱟᱛᱮ ᱪᱤᱠᱟᱹ ᱞᱮᱠᱟᱛᱮᱞᱮ ᱪᱟᱞᱟᱣᱟ? ᱥᱟᱭ ᱥᱟᱨᱦᱟᱣ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱵᱤᱥᱱᱩᱯᱩᱨ ᱢᱩᱞᱩᱠ ᱯᱟᱦᱴᱟ ᱠᱷᱚᱱ᱾ ᱱᱚᱝᱠᱟᱱᱟᱜ ᱟᱛᱳ ᱥᱟᱜᱟᱲᱮ ᱩᱰᱩᱠ ᱠᱟᱱᱟ ᱛᱮᱦᱮᱧ᱾ ᱦᱮᱸ, ᱚᱵᱚᱥᱥᱳᱭ᱾ ᱡᱟᱭᱦᱳᱠ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱵᱤᱥᱱᱩᱯᱩᱨ ᱢᱩᱞᱩᱠ ᱯᱟᱦᱴᱟ ᱠᱷᱚᱱ ᱡᱚᱦᱟᱨ, ᱥᱟᱭ ᱥᱟᱨᱦᱟᱣ ᱱᱚᱣᱟ ᱵᱷᱟᱞᱩᱠᱠᱷᱩᱱᱤ ᱟᱛᱳ ᱨᱮᱱ ᱥᱟᱱᱟᱢ ᱠᱚᱜᱮ᱾ ᱧᱩᱛᱩᱢ ᱛᱟᱢ ᱫᱚ ᱪᱮᱫ? ᱞᱚᱠᱠᱷᱤᱠᱟᱱᱛᱚ ᱢᱩᱨᱢᱩ᱾ ᱱᱚᱣᱟ ᱟᱛᱳ ᱨᱤᱱᱤᱡ ᱪᱤᱞᱤ ᱠᱟᱱᱟᱢ? ᱡᱚᱜᱽ ᱢᱟᱹᱡᱷᱤ᱾ ᱟᱪᱪᱷᱟ ᱢᱟᱹᱡᱷᱤ ᱵᱟᱵᱟ, ᱟᱞᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱤᱥᱱᱩᱯᱩᱨ ᱢᱩᱞᱩᱠ ᱯᱟᱦᱴᱟ ᱠᱷᱚᱱ ᱞᱮ ᱦᱮᱡ ᱟᱠᱟᱱᱟ᱾ ᱢᱮᱱᱫᱚ ᱟᱞᱮᱭᱟᱝ ᱢᱤᱫᱴᱟᱝ ᱠᱟᱹᱢᱤᱦᱚᱨᱟ ᱥᱮ ᱟᱵᱚ ᱥᱚᱢᱟᱡᱽ ᱨᱮᱱᱟᱜ ᱢᱤᱫᱴᱟᱝ ᱠᱟᱹᱢᱤᱦᱚᱨᱟ ᱤᱫᱤ ᱠᱟᱛᱮᱫ ᱛᱮᱦᱮᱧ ᱡᱟᱦᱟᱸ ᱢᱩᱪᱟᱹᱫ ᱠᱟᱨᱛᱤᱠ, ᱦᱤᱱᱫᱩ ᱠᱚ ᱛᱮᱦᱮᱧ ᱟᱠᱚ ᱯᱨᱚᱛᱛᱮᱠᱴᱤ ᱚᱲᱟᱜ ᱨᱮ ᱠᱟᱨᱛᱤᱠ ᱠᱚ ᱯᱩᱡᱟᱹᱭᱮᱫ ᱠᱟᱱᱟ᱾ ᱟᱫᱚ ᱵᱮᱥ ᱠᱤᱪᱷᱩ ᱥᱮᱨᱢᱟ ᱜᱮ ᱟᱵᱚ ᱱᱚᱣᱟ ᱮᱞᱟᱠᱟ ᱨᱮ ᱧᱮᱞᱚᱜ ᱠᱟᱱᱟ, ᱟᱵᱚ ᱟᱛᱳ ᱠᱚᱨᱮᱱ ᱦᱤᱱᱫᱩ ᱜᱟᱛᱟᱠ ᱨᱮᱱ ᱠᱤᱪᱷᱩ ᱜᱤᱫᱽᱨᱟᱹ ᱵᱟᱝ ᱟᱵᱚ ᱠᱚᱨᱮᱱ ᱜᱤᱫᱽᱨᱟᱹ ᱠᱚ ᱱᱩᱠᱩ ᱠᱟᱨᱛᱤᱠ ᱫᱚᱠᱟᱱ ᱵᱟᱡᱟᱨ ᱠᱷᱚᱱ ᱠᱤᱨᱤᱧ ᱟᱹᱜᱩ ᱠᱟᱛᱮᱫ ᱟᱵᱚ ᱟᱛᱳ ᱚᱲᱟᱜ ᱨᱮᱠᱚ ᱮᱢᱟᱵᱚᱱ ᱠᱟᱱᱟ᱾ ᱟᱫᱚ ᱱᱩᱠᱩ ᱠᱟᱨᱛᱤᱠ ᱠᱚ ᱟᱵᱚ ᱤᱫᱟᱱᱤᱝ ᱧᱮᱞᱚᱜ ᱠᱟᱱᱟ ᱡᱮ ᱵᱟᱢᱲᱮ ᱟᱹᱜᱩ ᱠᱟᱛᱮᱫ ᱵᱚᱱ ᱯᱩᱡᱟᱹ ᱟᱜᱟᱨᱮᱫᱟ, ᱵᱚᱱ ᱯᱩᱡᱟᱹ ᱵᱩᱨᱩ ᱟᱠᱚ ᱠᱟᱱᱟ᱾ ᱟᱫᱚ ᱟᱵᱚ ᱟᱹᱜᱤᱞ ᱦᱟᱯᱲᱟᱢ ᱠᱚ ᱱᱚᱣᱟ ᱫᱚ ᱵᱟᱝ ᱛᱟᱦᱮᱸ ᱠᱟᱱᱟ, ᱟᱵᱚ ᱥᱚᱢᱟᱡᱽ ᱨᱮᱱᱟᱜ ᱫᱚ ᱵᱟᱝ ᱠᱟᱱᱟ᱾ ᱟᱫᱚ ᱛᱮᱦᱮᱧ ᱜᱟᱯᱟ ᱫᱚ ᱚᱛᱤᱨᱤᱠᱛᱚ ᱠᱚ ᱵᱚᱸᱜᱟ ᱵᱩᱨᱩᱭᱮᱫ ᱛᱟᱵᱚᱱᱟ᱾ ᱟᱫᱚ ᱛᱮᱦᱮᱧ ᱡᱮᱦᱮᱛᱩ ᱜᱩᱲᱣᱟᱹᱵᱟᱲᱤ ᱢᱟᱹᱡᱷᱤ ᱵᱟᱵᱟ, ᱟᱢᱟᱜ ᱴᱷᱮᱱ ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱠᱩᱠᱞᱤ ᱫᱚ ᱱᱚᱣᱟ, ᱡᱮ ᱦᱚᱸᱜᱼᱚᱭ ᱡᱮ ᱠᱟᱨᱛᱤᱠ ᱯᱩᱡᱟᱹ ᱥᱮ ᱢᱩᱨᱛᱤ ᱯᱩᱡᱟᱹ, ᱫᱤᱠᱩ ᱠᱚᱨᱮᱱ ᱵᱚᱸᱜᱟ ᱵᱩᱨᱩ ᱟᱵᱚ ᱠᱚᱵᱚᱱ ᱵᱚᱸᱜᱟ ᱵᱩᱨᱩ ᱟᱠᱚ ᱠᱟᱱᱟ, ᱱᱚᱣᱟ ᱤᱫᱤ ᱠᱟᱛᱮᱫ ᱟᱹᱵᱤᱱᱟᱜ ᱢᱤᱫ ᱵᱟᱨ ᱫᱤᱥ ᱦᱩᱫᱤᱥ ᱠᱟᱛᱷᱟ, ᱡᱮ ᱱᱚᱣᱟ ᱫᱚ ᱟᱵᱚᱣᱟᱝ ᱠᱟᱱᱟ ᱥᱮ ᱵᱟᱝ ᱠᱟᱱᱟ, ᱱᱤᱝᱠᱟᱹᱱᱟᱜ ᱢᱤᱫ ᱵᱟᱨ ᱠᱟᱛᱷᱟ ᱟᱹᱵᱤᱱᱟᱜ ᱢᱚᱪᱟ ᱠᱷᱚᱱ ᱟᱸᱡᱚᱢ᱾ ᱱᱚᱣᱟ ᱜᱩᱣᱟᱹᱵᱟᱲᱤ ᱢᱟᱹᱡᱷᱤ ᱵᱟᱵᱟ᱾ ᱟᱹᱵᱤᱱᱟᱜ ᱧᱩᱛᱩᱢ? ᱟᱨ ᱨᱟᱡᱩ ᱠᱤᱥᱠᱩ᱾ ᱦᱮᱸ, ᱟᱹᱵᱤᱱ ᱱᱚᱣᱟ ᱟᱛᱳ ᱨᱮᱱ ᱢᱟᱹᱡᱷᱤ ᱵᱟᱵᱟ᱾ ᱦᱮᱸ, ᱱᱚᱣᱟ ᱟᱛᱳ ᱨᱮᱱ ᱢᱟᱹᱡᱷᱤ ᱵᱟᱵᱟ᱾ ᱠᱤᱱᱛᱩ ᱟᱵᱚ 14 ᱯᱩᱨᱩᱥ ᱠᱷᱚᱱ ᱧᱮᱞ ᱟᱹᱜᱩ ᱦᱩᱭᱩᱜ ᱠᱟᱱᱟ, ᱟᱵᱚᱨᱮᱱ ᱫᱚ, ᱦᱮᱸ, ᱠᱟᱨᱛᱤᱠ ᱫᱚ ᱟᱵᱚᱨᱮᱱ ᱫᱚ ᱵᱟᱝ ᱠᱟᱱᱟ ᱠᱚ, ᱦᱮᱸ᱾ ᱛᱚ ᱮᱠᱷᱚᱱ ᱵᱚᱨᱛᱚᱢᱟᱱ ᱧᱮᱞ ᱦᱩᱭᱩᱜ ᱠᱟᱱᱟ ᱡᱮ ᱱᱤᱛᱚᱜ ᱫᱚ ᱡᱚᱛᱚ ᱦᱚᱲ ᱴᱚᱞᱟ ᱯᱟᱲᱟ ᱤᱭᱟᱹ ᱠᱟᱛᱮ, ᱡᱚᱛᱚ ᱠᱟᱛᱮ ᱠᱟᱨᱛᱤᱠ ᱯᱩᱛᱤ ᱠᱚ ᱟᱹᱜᱩ ᱦᱚᱴᱚ ᱟᱠᱚ ᱠᱟᱱᱟ, ᱯᱩᱡᱟᱹ ᱵᱟᱲᱟ ᱠᱚᱦᱚᱸ ᱦᱩᱭᱩᱜ ᱠᱟᱱᱟ᱾ ᱛᱚ ᱚᱱᱟ ᱜᱮᱞᱤᱧ ᱞᱟᱹᱭᱫᱟ, ᱱᱚᱣᱟ ᱫᱚ ᱱᱚᱝᱠᱟ ᱪᱟᱞᱟᱣ ᱞᱮᱱᱠᱷᱟᱱ ᱫᱚ ᱥᱟᱱᱛᱟᱲ ᱫᱚ ᱟᱵᱚ ᱫᱚ ᱫᱤᱠᱩ ᱥᱮᱫ ᱜᱮᱵᱚᱱ ᱪᱟᱞᱟᱜ ᱠᱟᱱᱟ ᱥᱮ᱾ ᱡᱟᱛᱮ ᱟᱞᱚ ᱦᱩᱭᱩᱜ ᱢᱟ, ᱚᱱᱟ ᱡᱮᱢᱚᱱ ᱯᱟᱨᱜᱟᱱᱟ ᱠᱚ ᱴᱷᱮᱱ ᱠᱚ ᱱᱮᱦᱚᱨ, ᱡᱮᱢᱚᱱ ᱡᱟ ᱦᱩᱭ ᱛᱮᱱᱟᱜ ᱦᱩᱭ ᱠᱟᱱᱟ, ᱚᱱᱟ ᱠᱷᱚᱱ ᱡᱮᱢᱚᱱ ᱟᱞᱚ ᱵᱮᱥᱤᱜ ᱢᱟ, ᱦᱮᱸ᱾ ᱢᱟᱱᱮ ᱦᱟᱯᱮᱱ ᱫᱤᱱ ᱨᱮ ᱯᱩᱡᱟᱹ ᱠᱚ, ᱠᱟᱨᱛᱤᱠ ᱯᱩᱡᱟᱹ ᱠᱚ ᱟᱛᱳ ᱚᱲᱟᱜ ᱨᱮ ᱟᱞᱚ ᱦᱩᱭᱩᱜ ᱢᱟ᱾ ᱟᱞᱚ ᱦᱩᱭᱩᱜ ᱢᱟ᱾ ᱟᱪᱪᱷᱟ, ᱟᱪᱪᱷᱟ᱾ ᱚᱱᱟᱜᱮ ᱵᱮᱵᱚᱥᱛᱷᱟ ᱨᱮᱱᱟᱜ ᱤᱭᱟᱹ ᱦᱩᱭᱩᱜᱼᱟ᱾ ᱟᱪᱪᱷᱟ, ᱟᱪᱪᱷᱟ᱾ ᱥᱴᱮᱯ ᱦᱟᱛᱟᱣ ᱦᱩᱭᱩᱜᱼᱟ᱾ ᱥᱴᱮᱯ ᱦᱟᱛᱟᱣ ᱦᱩᱭᱩᱜᱼᱟ᱾ ᱟᱪᱪᱷᱟ, ᱦᱚᱸᱜᱼᱚᱭ ᱡᱮ ᱟᱛᱳ ᱚᱲᱟᱜ ᱠᱚᱨᱮ ᱛᱮᱦᱮᱧ ᱠᱟᱨᱛᱤᱠ ᱯᱩᱡᱟᱹ ᱠᱚ ᱦᱩᱭᱩᱜ ᱠᱟᱱᱟ, ᱱᱚᱣᱟ ᱨᱮᱦᱚᱸ ᱛᱚ ᱟᱛᱳ ᱢᱟᱹᱡᱷᱤ ᱠᱚ ᱵᱟᱝ ᱢᱚᱬᱮ ᱦᱚᱲ ᱠᱚ ᱠᱤᱪᱷᱩ ᱛᱟᱨᱟ ᱫᱟᱭᱤ ᱠᱟᱱᱟ ᱵᱚᱱ᱾ ᱱᱚᱣᱟ ᱫᱚ ᱢᱟᱱᱮ ᱜᱩᱣᱟᱹᱵᱟᱲᱤ ᱢᱟᱹᱡᱷᱤ ᱯᱟᱦᱴᱟ ᱠᱷᱚᱱ ᱫᱚ ᱵᱟᱛᱟᱣᱮᱫ ᱜᱮᱭᱟ ᱡᱮ ᱟᱵᱚ ᱠᱚᱣᱟᱜ ᱠᱤᱪᱷᱩ ᱵᱷᱩᱞ ᱟᱨᱠᱤ, ᱱᱚᱣᱟ ᱫᱚ ᱥᱚᱢᱟᱡᱽ ᱯᱚᱨᱤᱪᱟᱞᱚᱱᱟ ᱨᱮ, ᱟᱛᱳ ᱯᱚᱨᱤᱪᱟᱞᱚᱱᱟ ᱨᱮ᱾ ᱢᱮᱱᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱴᱷᱮᱱ ᱠᱷᱚᱱᱟᱜ ᱟᱞᱮ ᱞᱮ ᱞᱟᱹᱭᱚᱜ ᱠᱟᱱᱟ ᱡᱮ ᱠᱤᱪᱷᱩᱴᱟ ᱟᱵᱚᱣᱟᱜ ᱡᱟᱦᱟᱸ ᱴᱷᱮᱱ ᱜᱟᱹᱞᱛᱤ ᱦᱩᱭᱩᱜ ᱠᱟᱱᱟ ᱡᱟᱹᱱᱤᱡ, ᱟᱫᱚ ᱱᱚᱣᱟ ᱦᱟᱯᱮᱱ ᱫᱤᱱ ᱨᱮᱵᱚ ᱪᱤᱠᱟᱹ ᱛᱮᱵᱚᱱ ᱴᱮᱠᱟᱣ ᱫᱟᱨᱟᱢᱟ? ᱱᱚᱜᱼᱚᱭ ᱡᱮ ᱟᱛᱳ ᱚᱲᱟᱜ ᱨᱮ ᱠᱟᱨᱛᱤᱠ ᱯᱩᱡᱟᱹ ᱦᱩᱭᱩᱜ ᱠᱟᱱᱟ, ᱠᱟᱨᱛᱤᱠ ᱵᱚᱸᱜᱟ ᱵᱚᱱ ᱠᱚᱨᱟᱣ ᱟᱹᱜᱩᱭᱮᱫ ᱠᱚᱣᱟ, ᱯᱩᱡᱟᱹ, ᱵᱟᱢᱲᱮ ᱟᱹᱜᱩ ᱠᱟᱛᱮ ᱵᱚᱱ ᱯᱩᱡᱟᱹ ᱟᱠᱚ ᱠᱟᱱᱟ, ᱱᱚᱣᱟ ᱪᱤᱠᱟᱹ ᱞᱮᱠᱟ ᱛᱮᱵᱚᱱ ᱴᱮᱠᱟᱣ ᱫᱟᱨᱟᱢᱟ? ᱡᱟ ᱦᱩᱭ ᱛᱮᱱᱟᱜ ᱢᱟ ᱦᱩᱭᱩᱜ ᱠᱟᱱ ᱜᱮᱭᱟ, ᱦᱟᱯᱮᱱ ᱫᱤᱱ ᱨᱮ ᱟᱵᱚᱨᱮᱱ ᱯᱚᱯᱚᱝᱲᱟ ᱠᱚ ᱪᱤᱠᱟᱹᱛᱮ ᱱᱚᱣᱟ ᱟᱵᱚᱣᱟᱜ ᱥᱮᱨᱣᱟ ᱥᱮᱫ ᱵᱚᱱ ᱰᱟᱨᱦᱟᱣ ᱠᱚᱣᱟ, ᱱᱚᱣᱟ ᱞᱟᱹᱜᱤᱫ ᱢᱤᱫ ᱵᱟᱨ ᱠᱟᱛᱷᱟ᱾ ᱟᱹᱞᱤᱧ ᱫᱚ ᱱᱚᱣᱟ ᱜᱮᱞᱤᱧ ᱞᱟᱹᱭᱫᱟ, ᱥᱟᱶᱛᱮ ᱡᱚᱛᱚ ᱦᱚᱲ ᱢᱤᱫ ᱠᱟᱛᱮ ᱡᱟᱛᱮ ᱛᱟᱭᱚᱢ ᱫᱟᱨᱟᱢ ᱠᱚᱨᱮ ᱵᱚᱱ ᱧᱮᱞᱟ ᱡᱮ ᱪᱮᱫᱟᱜ ᱱᱚᱝᱠᱟ ᱦᱩᱭᱩᱜ ᱠᱟᱱᱟ ᱵᱟᱝ, ᱦᱮᱸ᱾ ᱱᱚᱜᱼᱚᱭ ᱡᱮ ᱦᱩᱭ ᱪᱟᱞᱟᱜ ᱠᱟᱱᱟ, ᱚᱱᱟ ᱡᱮᱢᱚᱱ ᱟᱞᱚ ᱦᱩᱭᱩᱜ ᱞᱮᱠᱟ ᱢᱤᱫᱴᱟᱝ ᱥᱴᱮᱯ ᱦᱟᱛᱟᱣ ᱦᱩᱭᱩᱜᱼᱟ᱾ ᱟᱛᱳ ᱢᱚᱬᱮ ᱦᱚᱲ ᱫᱩᱯᱲᱩᱵ ᱠᱟᱛᱮ, ᱦᱮᱸ, ᱱᱚᱝᱠᱟᱱᱟᱜ ᱢᱚᱬᱮ ᱦᱚᱲ ᱫᱩᱯᱲᱩᱵ ᱠᱟᱛᱮ ᱢᱤᱫᱴᱟᱝ ᱵᱷᱟᱞᱮ ᱤᱭᱟᱹ ᱨᱟᱥᱛᱟ ᱵᱚᱱ ᱯᱟᱸᱡᱟ ᱧᱟᱢᱟ᱾ ᱱᱚᱣᱟ ᱜᱮ ᱟᱹᱞᱤᱧᱟᱜ ᱫᱚ᱾ ᱢᱟᱱᱮ ᱡᱟᱦᱟᱸ ᱠᱚ ᱟᱫ ᱟᱠᱟᱱ ᱟᱵᱚᱣᱟᱜ ᱥᱟᱶᱛᱟ ᱥᱚᱢᱟᱡᱽ ᱨᱮᱱᱟᱜ, ᱚᱱᱟ ᱠᱚᱵᱚᱱ ᱟᱹᱜᱩᱭᱟ, ᱢᱮᱱᱫᱚ ᱵᱟᱦᱟ, ᱥᱚᱨᱦᱟᱭ, ᱢᱟᱜᱽ ᱥᱤᱢ, ᱮᱨᱚᱜ ᱥᱤᱢ, ᱦᱮᱲᱟᱜ ᱥᱤᱢ᱾ ᱚᱱᱟ ᱠᱚᱫᱚ ᱟᱵᱚᱣᱟᱜ ᱫᱚ ᱯᱩᱨᱟᱹ ᱪᱟᱵᱟᱭᱮᱱᱟ᱾ ᱪᱟᱵᱟ ᱟᱠᱟᱱᱟ᱾ ᱱᱮᱛᱟᱨ ᱦᱚᱸ ᱢᱟᱜ ᱥᱤᱢ, ᱮᱨᱚᱜ ᱯᱷᱮᱨᱚᱜ ᱠᱚᱫᱚ ᱢᱤᱫ ᱵᱟᱨ ᱦᱚᱲ ᱦᱚᱸ ᱵᱟᱠᱚ ᱪᱟᱞᱟᱜ ᱠᱟᱱᱟ᱾ ᱟᱨ ᱮᱢᱱᱤ ᱯᱩᱡᱟᱹ ᱯᱟᱡᱟ ᱠᱚᱨᱮ ᱠᱷᱟᱡ ᱫᱚ ᱵᱟᱵᱟ ᱥᱟᱭ ᱥᱟᱭ ᱦᱚᱲ᱾ ᱥᱟᱭ ᱥᱟᱭ ᱦᱚᱲ᱾ ᱛᱟᱦᱚᱞᱮ ᱱᱚᱝᱠᱟ ᱞᱮᱠᱷᱟᱱ ᱟᱵᱚᱣᱟᱜ ᱥᱟᱱᱛᱟᱲ ᱪᱤᱠᱟᱹ ᱛᱮᱵᱚᱱ ᱛᱤᱸᱜᱩ ᱫᱚᱦᱚ ᱫᱟᱲᱮᱭᱟᱜᱼᱟ? ᱟᱹᱰᱤ ᱟᱹᱰᱤ ᱥᱟᱨᱦᱟᱣ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ, ᱵᱤᱥᱱᱩᱯᱩᱨ ᱢᱩᱞᱩᱠ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱪᱟᱞ ᱦᱩᱭᱱᱟ᱾ ᱦᱟᱯᱮᱱ ᱫᱤᱱ ᱨᱮ ᱱᱤᱝᱠᱟᱹᱱᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱝᱠᱟᱱᱟᱜ ᱠᱟᱹᱢᱤ ᱦᱚᱨᱟᱭ ᱥᱟᱵᱟ, ᱡᱮ ᱟᱜᱟᱢᱤ ᱫᱤᱱ ᱨᱮ ᱟᱵᱚ ᱟᱛᱳ ᱚᱲᱟᱜ ᱠᱚᱨᱮᱱ ᱠᱟᱨᱛᱤᱠ ᱯᱩᱡᱟ ᱢᱮᱱᱫᱚ ᱟᱞᱚ ᱠᱚ ᱮᱴᱟᱜ ᱰᱟᱦᱟᱨ ᱥᱮᱫ ᱟᱵᱚᱨᱮᱱ ᱯᱚᱯᱚᱝᱲᱟ ᱠᱚ ᱟᱞᱚ ᱠᱚ ᱰᱟᱨᱦᱟᱜ ᱢᱟ, ᱱᱚᱣᱟ ᱞᱟᱹᱜᱤᱫ ᱱᱚᱝᱠᱟᱱᱟᱜ ᱠᱟᱹᱢᱤ ᱦᱚᱨᱟᱭ ᱥᱟᱵᱟ᱾ ᱚᱱᱟ ᱥᱟᱶᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱜᱩᱣᱟᱹᱵᱟᱹᱲᱤ ᱢᱟᱹᱡᱷᱤ ᱵᱟᱵᱟ ᱴᱷᱮᱱ ᱜᱚᱲᱚ ᱜᱚᱯᱚᱲᱚᱭ ᱠᱷᱚᱡᱚᱜᱼᱟ᱾ ᱟᱞᱮ ᱢᱟᱱᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱟᱹᱡᱷᱤ ᱵᱟᱵᱟ ᱠᱚᱭ ᱜᱚᱲᱚ ᱟᱠᱚᱣᱟ, ᱢᱟᱹᱡᱷᱤ ᱵᱟᱵᱟ ᱠᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱮ ᱜᱚᱲᱚ ᱟᱭᱟ᱾ ᱥᱟᱱᱟᱢ ᱠᱚᱣᱟᱜ ᱜᱚᱲᱚ ᱜᱚᱯᱚᱲᱚ ᱛᱮᱜᱮ ᱟᱵᱚ ᱦᱟᱯᱮᱱ ᱫᱤᱱ ᱨᱮ ᱱᱚᱣᱟ ᱠᱚᱫᱚ ᱵᱚᱱ ᱴᱮᱠᱟᱣ ᱫᱟᱨᱟᱢᱟ᱾ ᱢᱟ ᱮᱱᱠᱷᱟᱱ আজকে উপস্থিত হয়েছি মরার পঞ্চায়েতের বনকাটি গ্রামে। তো সেই গ্রামের জনগণের কাছ থেকে আমরা শুনে নেব তাদের গ্রামে কটা কার্তিক ঠাকুর দেওয়া হয়েছে এবং তাদের সমাজে এই মূর্তি পুজো রয়েছে কি না। করছে বলতে আমাদের তো আগে আদিবাসীদের এসব ছিল না, কিন্তু এবছর আমাদেরকে একটা কার্তিক দিয়েছে আমাদের পাড়াতে। কিন্তু আমরা মূর্তি পুজো আগে করতাম না, কিন্তু আমরা প্রাকৃতিককে পুজো করতাম। এখন যেহেতু দিয়েছে, সেটা তো আর ফেলার মতন নয়, সেটাকে বাধ্য হয়ে মূলকভাবে আমাদেরকে করাতে হবে। জোর করে করা দিয়েছে যেহেতু, সেটা তো আমাদেরকে তো করতেই হবে, তাকে তো আর জলে ফেলে দেওয়া যাবে না। যেটা আপনারা প্রশ্ন করছে আমাদেরকে, কিন্তু অনেকবার সার্ভে করে নিয়ে গেছে, হ্যাঁ, কিন্তু সেভাবে আমাদের এখানে এই যখন একটা এই আদিবাসী পাড়া, সেভাবে আমাদেরকে কোনো ইন্দিরা আবাসন ঘর একটা দেয়নি। আর দিবারও সরকার ব্যাপার তো এটা, আমরা তো বলতে পারবো না। আমরা ছবি দিয়েছি, ডকুমেন্টও নিয়ে গেছে, আমাদের এখানে সেরকম ঘর হয়নি। সরকারি আধিকারিকরা আপনাদের গ্রামে এসে ডকুমেন্টস নিয়ে গেছে, হ্যাঁ। তার সত্ত্বেও আপনাদেরকে ইন্দিরা আবাস আজও পর্যন্ত দেয়নি। দেয়নি। ᱡᱚᱢ ᱦᱚᱲ ᱪᱤᱠᱟᱹ ᱛᱮᱞᱮ ᱪᱤᱠᱟᱹᱭᱟ? ᱚ, ᱞᱟᱹᱭ ᱫᱟᱞᱤᱧ, ᱟᱹᱵᱤᱱᱟᱜ ᱧᱩᱛᱩᱢ ᱫᱚ ᱪᱮᱫ ᱠᱟᱱᱟ? ᱥᱩᱢᱤᱛᱟ ᱢᱩᱨᱢᱩ᱾ ᱚ, ᱟᱹᱵᱤᱱ ᱡᱟᱦᱟᱸ ᱚᱲᱟᱜ ᱨᱮ ᱵᱤᱱ ᱛᱟᱦᱮᱱ ᱠᱟᱱᱟ, ᱱᱚᱣᱟ ᱚᱲᱟᱜ ᱢᱟ ᱨᱟᱹᱯᱩᱫ ᱜᱮᱞᱤᱧ ᱧᱮᱞᱮᱜᱼᱟ, ᱛᱚ ᱛᱤᱱ ᱫᱤᱱ ᱞᱟᱦᱟ ᱨᱟᱹᱯᱩᱫ ᱠᱟᱱ ᱛᱟᱹᱵᱤᱱᱟ? ᱦᱮᱸ, ᱱᱤᱭᱟᱹ ᱡᱟᱹᱯᱩᱫ ᱨᱮ, ᱱᱮᱥ ᱫᱚ ᱫᱟᱜ ᱟᱨ ᱫᱟᱜ ᱫᱚ, ᱛᱟᱦᱞᱮ ᱠᱷᱟᱱ ᱨᱟᱹᱯᱩᱫ ᱮᱱᱟ᱾ ᱟᱫᱚ ᱚᱠᱚᱭ ᱦᱚᱸ ᱱᱚᱣᱟ ᱨᱮᱱᱟᱜ ᱠᱷᱳᱡᱽ ᱠᱷᱚᱵᱚᱨ ᱵᱟᱠᱚ ᱦᱟᱛᱟᱣ ᱟᱠᱟᱫ ᱛᱟᱹᱵᱤᱱᱟ? ᱫᱤᱠᱩ ᱯᱩᱥᱤ ᱵᱟᱝ, ᱵᱟᱵᱟ, ᱚᱠᱚᱨ ᱠᱚ ᱡᱚᱴᱮᱫ ᱵᱟᱠᱚ ᱡᱚᱴᱮᱫ ᱞᱮᱫᱟ ᱛᱟᱦᱞᱮ᱾ ᱴᱷᱤᱠ ᱜᱮᱭᱟ, ᱦᱟᱯᱮ ᱱᱚᱣᱟ ᱨᱤᱯᱳᱨᱴ ᱜᱮ ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱤᱥᱱᱩᱯᱩᱨ ᱢᱩᱞᱩᱠ ᱠᱚᱢᱤᱴᱤ ᱠᱷᱚᱱ ᱱᱚᱣᱟ ᱠᱟᱹᱴᱤᱡ ᱟᱞᱳᱪᱚᱱᱟ ᱠᱟᱛᱮ ᱪᱤᱠᱟᱹᱛᱮ ᱚᱲᱟᱜ ᱧᱟᱢ ᱜᱟᱱᱚᱜ ᱛᱟᱹᱵᱤᱱᱟ, ᱥᱩᱡᱳᱜᱽ ᱥᱩᱵᱤᱫᱷᱟ, ᱚᱱᱟ ᱠᱟᱹᱴᱤᱡ ᱠᱟᱹᱢᱤ ᱦᱚᱨᱟ ᱞᱮ ᱥᱟᱵᱟ᱾ ᱛᱚ ᱡᱳᱜᱟᱡᱳᱜᱽ ᱫᱚᱦᱚᱭ ᱵᱤᱱ᱾ ᱴᱷᱤᱠ ᱜᱮᱭᱟ, ᱢᱟ ᱮᱱᱠᱷᱟᱱ ᱡᱚᱦᱟᱨ ᱜᱮ᱾ ᱦᱮᱢᱵᱨᱚᱢ, ᱵᱤᱥᱱᱩᱯᱩᱨ ᱢᱩᱞᱩᱠ ᱨᱤᱱᱤᱡ ᱡᱚᱜᱚ ᱜᱚᱰᱮᱛ᱾ ᱟᱞᱮ ᱛᱮᱦᱮᱧ ᱡᱟᱛᱮ ᱠᱟᱨᱛᱤᱠ ᱵᱚᱸᱜᱟ ᱵᱟᱠᱚ ᱯᱩᱡᱟᱹ ᱟᱡᱟᱭ ᱢᱟ, ᱤᱱᱟᱹ ᱞᱟᱹᱜᱤᱫ ᱛᱮ ᱢᱤᱫᱴᱟᱝ ᱥᱚᱪᱮᱛᱚᱱ ᱢᱩᱞᱚᱠ ᱵᱷᱟᱵᱮ ᱞᱮ ᱥᱟᱸᱜᱷᱟᱨ ᱞᱮ ᱮᱛᱚᱦᱚᱵ ᱞᱟᱜᱼᱟ ᱥᱮᱛᱟᱜ ᱠᱷᱚᱱᱟᱜ ᱱᱤᱛᱚᱜ ᱯᱚᱨᱡᱚᱱᱛᱚ᱾ ᱤᱱᱟᱹ ᱥᱟᱸᱜᱷᱟᱨ ᱨᱮᱞᱮ ᱧᱮᱞ ᱠᱮᱫᱟ ᱡᱮ ᱯᱨᱚᱛᱮᱠᱴᱤ ᱢᱟᱹᱡᱷᱤ ᱜᱮ ᱱᱤᱭᱟᱹ ᱨᱮ ᱥᱟᱭ ᱢᱮᱱᱟᱜ ᱛᱟᱠᱚᱣᱟ ᱡᱮ ᱢᱩᱨᱛᱤ ᱯᱩᱡᱟᱹ ᱨᱮᱱᱟᱜ ᱯᱨᱚᱪᱚᱞᱚᱱ ᱡᱮ ᱟᱞᱮ ᱦᱟᱯᱲᱟᱢ ᱠᱷᱚᱱᱟᱜ ᱵᱟᱝ ᱛᱟᱦᱮᱸ ᱞᱮᱱᱟ ᱱᱤᱛᱚᱜ ᱯᱚᱨᱡᱚᱱᱛᱚ᱾ ᱱᱤᱛᱚᱜ ᱦᱚᱭᱛᱚ ᱟᱠᱚᱨᱮᱱ ᱵᱚᱱᱫᱷᱩ ᱵᱟᱱᱫᱷᱚᱵ, ᱵᱤᱵᱷᱤᱱᱱᱚ ᱟᱵᱚᱨᱮᱱ ᱯᱚᱯᱚᱝᱲᱟ ᱠᱚ ᱡᱟᱦᱟᱸᱭ ᱠᱚ ᱢᱮᱥᱟᱜ ᱠᱟᱱᱟ, ᱩᱱᱠᱩ ᱠᱚ ᱜᱟᱛᱮ ᱠᱟᱛᱮ ᱱᱤᱝᱠᱟᱹ ᱠᱚ ᱞᱮ ᱠᱚ ᱫᱚᱦᱚ ᱟᱞᱮ ᱠᱟᱱᱟ᱾ ᱱᱤᱭᱟᱹ ᱠᱷᱟᱹᱛᱤᱨ ᱛᱮᱜᱮ ᱱᱤᱝᱠᱟᱹ ᱡᱳᱨ ᱡᱚᱵᱚᱥ ᱵᱷᱟᱵᱽᱛᱮ ᱱᱤᱭᱟᱹ ᱠᱚ ᱠᱚ ᱠᱚᱨᱟᱣ ᱦᱚᱪᱚᱭᱮᱫ ᱞᱮᱭᱟ᱾ ᱟᱹᱰᱤ ᱡᱟᱭᱜᱟ ᱨᱮᱜᱮ ᱱᱤᱭᱟᱹ ᱢᱮᱱᱚᱜ ᱠᱟᱱᱟ ᱥᱮ ᱵᱟᱢᱲᱮ ᱠᱚᱣᱟᱜ ᱱᱤᱭᱟᱹ ᱯᱚᱞᱚᱥᱤ ᱵᱷᱟᱵᱽᱛᱮ ᱱᱤᱝᱠᱟᱹ ᱯᱩᱡᱟᱹ ᱠᱚ ᱠᱚᱨᱟᱣ ᱦᱚᱪᱚᱭᱮᱫ ᱠᱚᱣᱟ᱾ ᱡᱮ ᱟᱫᱚ ᱟᱞᱮ ᱞᱮ ᱵᱩᱡᱷᱟᱹᱣ ᱦᱚᱪᱚ ᱠᱮᱫ ᱠᱚ ᱠᱷᱟᱱ ᱱᱚᱰᱮ ᱠᱚ ᱢᱮᱱ ᱠᱮᱫᱟ ᱡᱮ ᱵᱟᱝᱢᱟ ᱟᱞᱮ ᱴᱷᱤᱠᱟᱞᱮ ᱵᱟ ᱴᱷᱟᱲᱚ ᱜᱚᱴᱟᱭᱟᱞᱮ ᱡᱮ 16 ᱟᱱᱟ ᱟᱞᱮᱭᱟᱜ ᱡᱟᱦᱟᱸ ᱢᱮᱱᱟᱜᱼᱟ ᱢᱟᱹᱡᱷᱤ ᱟᱹᱨᱤ ᱥᱤᱥᱴᱮᱢ ᱛᱮ ᱟᱛᱳ ᱨᱮ ᱫᱩᱯᱲᱩᱵ ᱠᱟᱛᱮ, ᱤᱱᱟᱹ ᱫᱩᱯᱲᱩᱵ ᱠᱟᱛᱮ ᱞᱮ ᱴᱷᱟᱲᱚ ᱜᱚᱴᱟᱭᱟ ᱡᱮ ᱦᱤᱡᱩᱜ ᱠᱟᱱ ᱥᱮᱨᱢᱟ ᱠᱷᱚᱱᱟᱜ ᱫᱚ ᱟᱫᱚ ᱠᱟᱨᱛᱤᱠ ᱯᱩᱡᱟᱹ ᱥᱮ ᱵᱟᱝᱞᱮ ᱠᱚᱨᱟᱣ ᱦᱚᱪᱚᱭᱟ᱾ ᱮᱵᱚᱝ ᱱᱤᱭᱟᱹ ᱦᱚᱸᱞᱮ ᱢᱮᱱ ᱛᱚᱨᱟᱫ ᱠᱚᱣᱟ ᱡᱮ ᱟᱵᱚᱣᱟᱜ ᱥᱚᱢᱟᱡᱽ ᱨᱮ ᱡᱟᱦᱟᱸ ᱥᱚᱲᱚ ᱵᱚᱞᱚ ᱟᱠᱟᱱ ᱡᱟᱦᱟᱸ ᱥᱟᱫᱷᱚᱱ ᱥᱮ ᱪᱩᱣᱟᱹᱲᱤ ᱵᱷᱚᱡᱽ, ᱱᱤᱭᱟᱹ ᱦᱚᱸᱠᱚ ᱟᱠᱚ ᱠᱚ ᱢᱮᱱ ᱠᱮᱫᱟ ᱡᱮ ᱱᱤᱭᱟᱹ ᱯᱚᱨᱚᱵᱚᱨᱛᱤ ᱠᱟᱞ ᱠᱷᱚᱱᱟᱜ ᱡᱮ ᱱᱤᱭᱟᱹ ᱫᱚ ᱦᱚᱭᱛᱚ ᱵᱟᱝᱯᱮ ᱫᱤᱥᱟᱹᱭᱟ ᱥᱮ ᱵᱟᱝᱯᱮ ᱟᱸᱡᱚᱢᱟ ᱡᱮ ᱟᱞᱮ ᱟᱛᱳ ᱚᱲᱟᱜ ᱨᱮ ᱱᱤᱭᱟᱹ ᱠᱚᱫᱚ ᱟᱫᱚ ᱵᱟᱝᱞᱮ ᱠᱚᱨᱟᱣ ᱦᱚᱪᱚᱭᱟ᱾ ᱦᱮᱸ, ᱱᱤᱭᱟᱹ ᱟᱞᱮ ᱠᱚ ᱱᱤᱭᱟᱹ ᱠᱚ ᱟᱞᱮ ᱵᱟᱨᱛᱟ ᱠᱚ ᱮᱢᱟᱫ ᱞᱮᱭᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱛᱮᱦᱮᱧ ᱟᱹᱛᱩ ᱫᱤᱥᱚᱢ ᱥᱟᱸᱜᱷᱟᱨ ᱞᱮ ᱩᱰᱩᱠ ᱞᱮᱱᱟ᱾ ᱟᱹᱛᱩ ᱟᱹᱛᱩ ᱞᱮ ᱧᱮᱞ ᱠᱮᱫᱟ, ᱡᱟᱦᱟᱸ ᱠᱟᱨᱛᱤᱠ ᱯᱩᱡᱟᱹ, ᱚᱱᱟ ᱫᱚ ᱟᱹᱰᱤ ᱛᱮᱫ ᱥᱤᱢᱤᱛᱚ ᱟᱠᱟᱱᱟ᱾ ᱟᱫᱚ ᱟᱞᱮ ᱫᱚ ᱱᱚᱝᱠᱟᱱᱟᱜ ᱵᱟᱨᱛᱟ ᱞᱮ ᱮᱢᱟᱫ ᱠᱚᱣᱟ, ᱡᱟᱦᱟᱸ ᱟᱵᱚᱣᱟᱜ ᱱᱩᱱᱫᱤᱱ ᱡᱟᱵᱚᱛ ᱟᱫ ᱠᱟᱱ ᱛᱟᱵᱚᱱᱟ, ᱵᱟᱦᱟ, ᱢᱟᱜ ᱢᱚᱬᱮ, ᱥᱚᱦᱨᱟᱭ, ᱡᱚᱢᱥᱤᱢ, ᱟᱵᱜᱮ, ᱱᱚᱣᱟ ᱢᱟᱜᱽ ᱥᱤᱢ, ᱮᱨᱚᱜ ᱥᱤᱢ, ᱦᱟᱹᱨᱭᱟᱹᱲ ᱥᱤᱢ, ᱤᱨᱚᱜ ᱥᱤᱢ, ᱱᱚᱝᱠᱟᱱᱟᱜ ᱠᱟᱛᱷᱟ ᱟᱞᱮ ᱫᱚᱞᱮ ᱢᱟᱹᱡᱷᱤ ᱠᱚᱞᱮ ᱢᱮᱛᱟᱫ ᱠᱚᱣᱟ᱾ ᱟᱫᱚ ᱢᱟᱹᱡᱷᱤ ᱠᱚᱠᱚ ᱞᱟᱹᱭ ᱠᱮᱫᱟ, ᱦᱮᱸ, ᱱᱚᱣᱟ ᱫᱚ ᱟᱞᱮ ᱢᱚᱫᱽᱫᱷᱮ ᱨᱮ ᱢᱤᱫᱴᱟᱝ ᱵᱚᱛᱚᱨ ᱢᱮᱱᱟᱜ ᱟᱠᱟᱫᱟ, ᱯᱟᱪᱮ ᱱᱚᱝᱠᱟᱱᱟᱜ ᱡᱟᱦᱟᱱᱟᱜ ᱠᱟᱹᱢᱤ ᱦᱩᱭ ᱞᱮᱱᱠᱷᱟᱱ ᱟᱹᱛᱩ ᱫᱤᱥᱚᱢ ᱨᱮ ᱡᱟᱦᱟᱱᱟᱜ ᱚᱜᱷᱚᱴᱚᱱ ᱜᱷᱚᱴᱟᱜ᱾ ᱟᱫᱚ ᱱᱚᱝᱠᱟᱱᱟᱜ ᱟᱞᱮ ᱫᱚ ᱫᱤᱥᱟᱹ ᱞᱮ ᱮᱢᱟᱫ ᱠᱚᱣᱟ, ᱱᱚᱣᱟ ᱠᱚ ᱟᱵᱚᱨᱮᱱ ᱜᱩᱨᱩ ᱜᱚᱢᱠᱮ, ᱞᱟᱹᱴᱩ ᱞᱟᱹᱴᱩ ᱜᱩᱨᱩ ᱜᱚᱢᱠᱮ ᱦᱮᱱᱟᱜ ᱟᱠᱟᱫ ᱠᱚᱣᱟ, ᱱᱩᱠᱩ ᱴᱷᱮᱡ ᱠᱷᱚᱱ ᱫᱤᱥ ᱦᱩᱫᱤᱥ ᱵᱚᱱ ᱦᱟᱛᱟᱣᱟ, ᱦᱟᱛᱟᱣ ᱠᱟᱛᱮ ᱱᱚᱣᱟ ᱠᱚᱵᱚᱱ ᱠᱟᱹᱢᱤᱭᱟ᱾ ᱱᱤᱝᱠᱟᱹᱱᱟᱜ ᱟᱞᱮ ᱫᱤᱥᱟᱹ ᱦᱩᱫᱤᱥ ᱞᱮ ᱮᱢ ᱟᱠᱟᱫ ᱠᱚᱣᱟ᱾ ᱮᱢ ᱠᱟᱛᱮ ᱛᱮᱦᱮᱧ ᱱᱚᱜᱼᱚᱭ ᱥᱮᱛᱟᱜ ᱠᱷᱚᱱ ᱟᱹᱛᱩ ᱫᱤᱥᱚᱢ ᱞᱮ ᱥᱟᱸᱜᱷᱟᱨ ᱮᱫᱟ᱾ ᱱᱤᱭᱟᱹ ᱠᱚᱜᱮ ᱠᱟᱛᱷᱟ ᱫᱚ᱾ ᱥᱟᱱᱛᱟᱲ ᱛᱤᱨᱞᱟᱹ ᱫᱚ ᱱᱟᱦᱟᱜ ᱥᱚᱢᱟᱡᱽ ᱜᱷᱟᱹᱱᱤ ᱛᱚᱨᱟᱣ ᱥᱩᱢᱩᱝ ᱫᱚ ᱵᱟᱝ, ᱫᱤᱥᱚᱢ ᱛᱟᱞᱟᱨᱮ ᱥᱟᱱᱛᱟᱲᱟᱜ ᱩᱯᱨᱩᱢ ᱥᱮᱴᱮᱨ ᱞᱟᱹᱜᱤᱫ ᱥᱟᱶᱦᱮᱫ ᱪᱟᱨᱪᱟᱣ ᱛᱟᱞᱟᱛᱮ ᱢᱟᱹᱱᱟᱱ ᱢᱟᱹᱪᱤ ᱨᱮᱦᱚᱸ ᱠᱚ ᱥᱮᱴᱮᱨᱚᱜ ᱠᱟᱱᱟ᱾ ᱦᱳᱭ, ᱢᱟᱱᱚᱛᱤᱭᱟᱹ ᱚᱧᱡᱚᱞᱤ ᱠᱤᱥᱠᱩᱣᱟᱜ ᱠᱟᱛᱷᱟᱧ ᱞᱟᱹᱭ ᱮᱫᱟ᱾ ᱨᱮᱸᱜᱮᱡ ᱱᱟᱪᱟᱨ ᱟᱛᱳ ᱠᱷᱚᱱ ᱦᱟᱨᱟ ᱨᱟᱠᱟᱵ ᱠᱟᱛᱮ ᱥᱟᱱᱛᱟᱲᱤ ᱯᱟᱹᱨᱥᱤ ᱪᱟᱨᱪᱟᱣ ᱛᱟᱞᱟᱛᱮᱭ ᱦᱟᱢᱮᱴ ᱟᱠᱟᱫᱟ ᱮᱠᱟᱰᱮᱢᱤᱭᱟᱜ ᱡᱩᱣᱟᱹᱱ ᱚᱱᱚᱞᱤᱭᱟᱹ ᱥᱤᱨᱯᱟᱹ 2020᱾ ᱩᱱᱤ ᱥᱟᱶᱜᱮ ᱟᱨ ᱢᱤᱫ ᱚᱱᱚᱬᱦᱤᱭᱟᱹ ᱢᱟᱱᱚᱛᱤᱭᱟᱹ ᱪᱤᱱᱢᱚᱭ ᱦᱟᱸᱥᱫᱟᱭ ᱨᱚᱯᱚᱲ ᱟᱠᱟᱱᱟ᱾ ᱫᱮᱞᱟᱵᱚᱱ ᱧᱮᱞ ᱞᱮᱜᱮ᱾ ᱡᱚᱦᱟᱨ ᱜᱮ᱾ ᱟᱨ ᱛᱮᱦᱮᱧ ᱟᱵᱚ ᱠᱚ ᱛᱟᱞᱟᱨᱮ ᱧᱟᱢ ᱟᱠᱟᱫᱮᱭᱟ ᱵᱚᱱ ᱚᱧᱡᱚᱞᱤ ᱠᱤᱥᱠᱩ᱾ ᱦᱮᱸ, ᱟᱫᱚ ᱡᱚᱦᱟᱨ ᱜᱮ ᱫᱟᱹᱭ᱾ ᱡᱚᱦᱟᱨ ᱜᱮ, ᱡᱚᱦᱟᱨ ᱜᱮ᱾ ᱦᱮᱸ᱾ ᱟᱫᱚ ᱛᱮᱦᱮᱧ ᱱᱩᱭᱟᱜ ᱡᱟᱦᱟᱸ ᱩᱯᱨᱩᱢ ᱢᱮᱱᱟᱜᱼᱟ, ᱚᱱᱟ ᱠᱟᱹᱴᱤᱡ ᱵᱚ ᱠᱩᱞᱤ ᱞᱮᱜᱮ᱾ ᱟᱫᱚ ᱱᱩᱭ ᱢᱟᱱᱚᱛᱟᱱᱤᱭᱟᱹ ᱫᱚ ᱱᱤᱭᱟᱹ ᱫᱷᱟᱣ ᱡᱟᱦᱟᱸ ᱥᱟᱦᱤᱛᱭᱚ ᱮᱠᱟᱰᱮᱢᱤ ᱡᱩᱣᱟᱹᱱ ᱥᱤᱨᱯᱟᱹ, ᱚᱱᱟᱭ ᱟᱢᱮᱴ ᱟᱠᱟᱫᱼᱟ᱾ ᱟᱹᱰᱤ ᱜᱚᱨᱚᱵᱟᱱᱟᱜ ᱠᱟᱛᱷᱟ, ᱟᱞᱮ ᱛᱤᱨᱞᱟᱹ ᱦᱚᱯᱚᱱ ᱠᱚ ᱞᱟᱹᱜᱤᱫ ᱢᱟᱹᱭ ᱟᱹᱰᱤ ᱜᱚᱨᱚᱵᱟᱱᱟᱜ ᱠᱟᱛᱷᱟ᱾ ᱱᱚᱣᱟ ᱚᱱᱚᱞᱤᱭᱟᱹ ᱥᱤᱨᱯᱟᱹᱢ ᱟᱢᱮᱴ ᱟᱠᱟᱫᱼᱟ᱾ ᱟᱫᱚ ᱤᱧᱟᱹᱜ ᱠᱩᱠᱞᱤ ᱫᱚ ᱦᱩᱭᱩᱜ ᱠᱟᱱᱟ, ᱱᱚᱣᱟ ᱪᱮᱫ ᱞᱮᱠᱟᱢ ᱧᱟᱢ ᱠᱮᱜᱼᱟ ᱟᱨ ᱚᱱᱟ ᱩᱯᱨᱩᱢ ᱠᱚ ᱱᱟᱦᱟᱜ ᱠᱟᱹᱴᱤᱡ ᱤᱧ ᱠᱩᱞᱤ ᱧᱚᱜ ᱢᱮᱭᱟ᱾ ᱟᱫᱚ ᱴᱷᱤᱠ ᱜᱮᱭᱟ ᱛᱟᱦᱚᱞᱮ, ᱱᱚᱣᱟ ᱟᱢᱟᱜ ᱢᱟᱲᱟᱝ ᱩᱯᱨᱩᱢ ᱞᱟᱹᱭ ᱟᱵᱚᱱ ᱢᱮ᱾ ᱦᱮᱸ ᱫᱟᱹᱭ, ᱟᱨᱚ ᱫᱚᱦᱲᱟ ᱠᱟᱛᱮ ᱟᱨᱚ ᱡᱚᱦᱟᱨᱤᱧ ᱪᱟᱞᱟᱢ ᱠᱟᱱᱟ᱾ ᱟᱨ ᱡᱟᱦᱟᱸᱭ ᱠᱚᱵᱚᱱ, ᱤᱧ ᱦᱚᱸᱜᱼᱚᱭ ᱜᱟᱞᱢᱟᱨᱟᱣ ᱫᱟᱞᱤᱧ ᱪᱤᱱᱢᱚᱭᱤ ᱫᱟᱹᱭ ᱛᱟᱹᱞᱤᱧ, ᱟᱫᱚ ᱡᱟᱦᱟᱸᱭ ᱠᱚᱯᱮ ᱧᱮᱞ ᱮᱫᱟ, ᱦᱮᱸ, ᱥᱟᱱᱟᱢ ᱠᱚᱜᱮ ᱤᱧᱟᱹᱜ ᱜᱩᱱ ᱢᱟᱱᱟᱣ ᱡᱚᱦᱟᱨ᱾ ᱟᱨ ᱦᱩᱰᱤᱧ ᱠᱚᱫᱚ ᱫᱩᱞᱟᱹᱲ ᱵᱟᱲᱟᱭ ᱦᱚᱪᱚ ᱠᱟᱛᱮ ᱜᱮ ᱤᱧᱟᱹᱜ ᱦᱩᱰᱤᱧ ᱢᱟᱪᱷᱟ ᱤᱧᱟᱹᱜ ᱩᱯᱨᱩᱢ᱾ ᱦᱮᱸ, ᱤᱧ ᱫᱚ, ᱤᱧᱟᱹᱜ ᱟᱹᱛᱩ ᱫᱚ, ᱡᱟᱱᱟᱢ ᱟᱹᱛᱩ ᱫᱚ ᱫᱟᱱᱟᱨᱰᱤᱦᱤ᱾ ᱟᱨ ᱛᱷᱟᱱᱟ ᱚᱸᱫᱟ, ᱡᱮᱞᱟ ᱫᱚ ᱵᱟᱸᱠᱩᱲᱟ, ᱟᱨ ᱯᱚᱱᱚᱛ ᱫᱚ ᱯᱚᱥᱪᱤᱢ ᱵᱟᱝᱞᱟ᱾ ᱟᱫᱚ ᱤᱧ ᱡᱟᱦᱟᱸ ᱟᱹᱰᱤ ᱢᱟᱨᱟᱝ ᱠᱩᱠᱞᱤ ᱪᱤᱱᱢᱚᱭ ᱫᱤ ᱛᱮᱦᱮᱧ ᱤᱧ ᱴᱷᱮᱱ ᱮ ᱫᱚᱦᱚ ᱠᱮᱫᱟ, ᱦᱮᱸ, ᱤᱧ ᱫᱚ ᱛᱤᱱᱟᱹᱜ ᱴᱟᱧ ᱞᱟᱹᱭ ᱫᱟᱲᱮᱭᱟᱜᱼᱟ, ᱥᱮ ᱡᱷᱚᱛᱚ ᱠᱟᱛᱷᱟ ᱛᱚ ᱟᱨ ᱥᱚᱨᱴ ᱞᱤᱧ ᱞᱟᱹᱭ ᱮᱫᱟ᱾ ᱟᱨ ᱱᱚᱣᱟ ᱯᱩᱨᱚᱥᱠᱟᱨ ᱧᱟᱢ ᱠᱟᱛᱮ ᱤᱧ ᱫᱚ ᱟᱹᱰᱤ ᱵᱚᱛᱚᱨᱤᱧ ᱵᱩᱡᱷᱟᱹᱣ ᱮᱫᱟ ᱡᱮ ᱱᱚᱜᱼᱚᱭ ᱡᱮ ᱱᱟᱦᱟᱜ ᱡᱟᱦᱟᱸ ᱥᱤᱨᱯᱟᱹ ᱦᱟᱢᱮᱴ ᱦᱩᱭ ᱧᱟᱢ ᱠᱤᱫᱟᱹᱧ, ᱤᱧᱟᱹᱜ ᱰᱷᱮᱨ ᱠᱟᱭᱛᱮ ᱤᱧᱟᱹᱜ ᱠᱟᱹᱢᱤ ᱟᱨᱚ ᱤᱧᱟᱹᱜ ᱪᱮᱛᱟᱱ ᱨᱮ ᱞᱟᱫᱮᱭᱮᱱᱟ᱾ ᱱᱚᱣᱟ ᱠᱷᱟᱹᱛᱤᱨ ᱤᱧ ᱦᱚᱸ ᱟᱹᱰᱤ ᱵᱚᱛᱚᱨᱤᱧ ᱵᱩᱡᱽ ᱮᱫᱟ᱾ ᱟᱨ ᱧᱟᱢ ᱫᱚ ᱡᱟᱦᱟᱸ ᱞᱮᱠᱟᱛᱮ ᱧᱟᱢ ᱫᱚ, ᱤᱧ ᱦᱚᱸ ᱱᱚᱣᱟ ᱡᱮ ᱱᱤᱱᱟᱹᱜ ᱱᱚᱝᱠᱟᱱᱟᱜ ᱥᱟᱦᱤᱛᱛᱚ ᱮᱠᱟᱰᱮᱢᱤ ᱤᱧ ᱱᱚᱜᱼᱚᱭ ᱡᱩᱵᱟ ᱦᱤᱥᱟᱹᱵ ᱛᱮ ᱤᱧᱮ ᱵᱟᱪᱷᱟᱣᱤᱧᱟ, ᱱᱚᱣᱟ ᱫᱚ ᱠᱩᱠᱢᱩ ᱞᱮᱠᱟ ᱜᱮ ᱠᱟᱱᱟ᱾ ᱟᱨ ᱫᱟᱹᱭ, ᱤᱧ ᱫᱚ ᱞᱟᱹᱭᱟ, ᱱᱚᱜᱼᱚᱭ ᱡᱟᱦᱟᱸᱧ ᱚᱞ ᱠᱮᱫᱟ, ᱱᱚᱣᱟ ᱫᱚ ᱤᱧᱟᱹᱜ ᱚᱞ ᱫᱚ ᱢᱟᱲᱟᱝ ᱠᱷᱚᱡ ᱜᱤᱧ ᱚᱞᱟ᱾ ᱟᱫᱚ ᱱᱚᱜᱼᱚᱭ ᱡᱮ ᱱᱚᱣᱟᱧ ᱧᱟᱢᱟ, ᱥᱮ ᱱᱚᱣᱟ ᱯᱩᱛᱷᱤ ᱛᱟᱞᱟᱛᱮ ᱱᱚᱝᱠᱟᱱ ᱢᱤᱫᱴᱮᱡ ᱥᱤᱨᱯᱟᱹᱧ ᱧᱟᱢᱟ, ᱱᱚᱣᱟ ᱫᱚ ᱤᱧ ᱦᱚᱸ ᱤᱧᱟᱹᱜ ᱵᱟᱹᱧ ᱦᱩᱫᱤᱥ ᱟᱠᱟᱫ ᱛᱟᱦᱮᱸᱫ᱾ ᱦᱮᱸ, ᱟᱫᱚ ᱚᱞ ᱫᱚ ᱟᱭᱢᱟ ᱜᱮ, ᱰᱷᱮᱨ ᱜᱮ ᱚᱱᱚᱬᱦᱮ ᱜᱤᱧ ᱚᱞ ᱞᱮᱫᱟ᱾ ᱦᱮᱸ, ᱟᱨ ᱚᱱᱟ ᱚᱱᱚᱬᱦᱮ ᱯᱩᱛᱷᱤ ᱫᱚ ᱟᱸᱡᱽᱞᱮ ᱜᱤᱧ ᱧᱩᱛᱩᱢ ᱠᱟᱣᱫᱟ᱾ ᱦᱮᱸ, ᱱᱚᱣᱟ ᱫᱚ 2018 ᱥᱟᱞ ᱨᱤᱧ ᱩᱪᱷᱟᱹᱱ ᱟᱠᱟᱫᱟ᱾ ᱦᱮᱸ, ᱟᱨ ᱟᱹᱰᱤ ᱟᱹᱰᱤ ᱱᱟᱯᱟᱭ᱾ ᱚᱧᱡᱚᱞᱤ ᱠᱤᱥᱠᱩ ᱟᱨᱦᱚᱸ ᱱᱚᱣᱟ ᱡᱟᱦᱟᱸ ᱯᱩᱛᱷᱤ, ᱚᱱᱟ ᱦᱚᱸ ᱟᱸᱡᱽᱞᱮ᱾ ᱚᱱᱟ ᱫᱚ ᱟᱹᱰᱤ ᱱᱟᱯᱟᱭ᱾ ᱟᱨ ᱢᱟᱹᱭ, ᱵᱟᱵᱟᱣᱟᱜ ᱧᱩᱛᱩᱢ? ᱦᱮᱸ, ᱡᱟᱱᱟᱢ ᱟᱭᱳ ᱫᱚ ᱥᱟᱫᱚᱨᱤ ᱠᱤᱥᱠᱩ ᱟᱨ ᱵᱟᱵᱟ ᱫᱚ ᱛᱟᱨᱟᱯᱚᱫᱚ ᱠᱤᱥᱠᱩ᱾ ᱦᱚᱸ᱾ ᱟᱨ ᱱᱚᱣᱟ ᱡᱟᱦᱟᱸ ᱵᱩᱦᱤᱢ, ᱯᱩᱛᱷᱤ ᱡᱟᱦᱟᱸᱢ ᱚᱞ ᱟᱠᱟᱫ ᱫᱚ, ᱩᱪᱷᱟᱹᱱ ᱟᱠᱟᱫ ᱫᱚ, ᱡᱟᱦᱟᱸᱢ ᱦᱟᱢᱮᱴ ᱠᱮᱜᱼᱟ, ᱚᱱᱟ ᱯᱩᱛᱷᱤ ᱨᱮᱫᱚ ᱪᱮᱫ ᱞᱮᱠᱟᱱ ᱚᱱᱚᱬᱦᱮ ᱢᱮᱱᱟᱜᱼᱟ ᱟᱨ ᱪᱮᱫ ᱪᱮᱫ ᱚᱱᱠᱟ, ᱢᱟᱱᱮ, ᱟᱵᱚ ᱥᱟᱶᱛᱟ ᱵᱟᱠᱷᱨᱟ ᱮᱱᱮᱢ ᱢᱮᱱᱟᱜᱼᱟ ᱚᱸᱰᱮ, ᱚᱱᱟ ᱠᱟᱹᱴᱤᱡ ᱞᱟᱹᱭ ᱟᱵᱚᱱ ᱠᱷᱟᱱ ᱟᱹᱰᱤ ᱱᱟᱯᱟᱭᱚᱜᱼᱟ᱾ ᱟᱫᱚ ᱱᱚᱰᱮ ᱫᱚ ᱟᱭᱢᱟ ᱰᱷᱮᱨ ᱜᱮ ᱚᱱᱚᱬᱦᱮᱧ ᱚᱞ ᱟᱠᱟᱫᱟ᱾ ᱦᱮᱸ, ᱟᱫᱚ ᱱᱚᱣᱟ ᱫᱚ 80ᱴᱤ ᱜᱟᱱ ᱚᱱᱚᱬᱦᱮ ᱢᱮᱱᱟᱜᱼᱟ᱾ ᱦᱮᱸ, ᱟᱫᱚ ᱱᱚᱣᱟ ᱠᱚ ᱚᱱᱚᱬᱦᱮ ᱫᱚ ᱱᱚᱝᱠᱟᱧ ᱚᱞ ᱟᱠᱟᱫᱟ, ᱫᱤᱥᱚᱢ ᱫᱩᱞᱟᱹᱲ, ᱦᱮᱸ, ᱥᱮ ᱥᱟᱶᱛᱟ ᱫᱩᱞᱟᱹᱲ, ᱦᱮᱸ, ᱟᱵᱚᱣᱟᱜ ᱟᱹᱨᱤᱪᱟᱹᱞᱤ ᱡᱤᱭᱟᱹᱲ ᱫᱚᱦᱚ, ᱛᱤᱨᱞᱟᱹ ᱠᱚ ᱪᱮᱛᱟᱱ ᱨᱮᱱᱟᱜ ᱱᱟᱦᱟᱪᱟᱨ ᱟᱨ ᱢᱟᱱᱮ ᱛᱤᱨᱞᱟᱹ ᱠᱚ ᱪᱮᱛᱟᱱ ᱱᱟᱦᱟᱪᱟᱨ ᱦᱚᱸ, ᱦᱮᱸ, ᱟᱨ ᱫᱤᱥᱚᱢ ᱯᱷᱩᱨᱜᱟᱹᱞ ᱞᱟᱦᱟ ᱨᱮᱱ ᱛᱤᱨᱞᱟᱹ ᱠᱚ ᱡᱟᱦᱟᱸ ᱟᱭᱢᱟ ᱫᱷᱚᱨᱚᱱᱮᱨ, ᱢᱟᱱᱮ, ᱦᱳᱭ, ᱱᱩᱱᱟᱹᱜ ᱜᱟᱱ ᱚᱱᱚᱬᱦᱮ ᱛᱚ, ᱟᱫᱚ ᱱᱚᱣᱟ ᱚᱱᱚᱬᱦᱮ ᱡᱟᱦᱟᱸ ᱞᱮᱠᱟ ᱧᱩᱛᱩᱢ ᱟᱠᱟᱫ ᱟᱢ ᱟᱸᱡᱽᱞᱮ, ᱛᱟᱦᱞᱮ ᱟᱸᱡᱽᱞᱮ ᱵᱟᱦᱟ ᱨᱮᱢᱟ ᱵᱟᱨᱚ ᱵᱚᱨᱚᱱ ᱵᱟᱦᱟ ᱛᱟᱦᱮᱱᱟ᱾ ᱟᱫᱚ ᱟᱢᱟᱜ ᱦᱚᱸ, ᱤᱧ ᱦᱚᱸ ᱚᱱᱟ ᱯᱩᱛᱷᱤᱧ ᱧᱮᱞ ᱟᱠᱟᱫᱼᱟ, ᱟᱹᱰᱤ ᱱᱟᱯᱟᱭ, ᱥᱟᱹᱨᱤᱜᱮ ᱟᱸᱡᱽᱞᱮ ᱵᱟᱦᱟ ᱞᱮᱠᱟᱜᱮ ᱵᱟᱨᱚ ᱵᱚᱨᱚᱱ ᱵᱟᱦᱟᱛᱮ ᱚᱱᱟ ᱫᱚ ᱜᱟᱵᱟᱱ ᱟᱠᱟᱱᱟ ᱟᱨ ᱟᱹᱰᱤ ᱱᱟᱯᱟᱭ ᱪᱷᱟᱸᱫᱟ ᱦᱚᱸ ᱢᱮᱱᱟᱜᱼᱟ᱾ ᱟᱨ ᱚᱱᱟ ᱡᱚᱛᱚ ᱦᱚᱲ ᱵᱚ ᱧᱮᱞ ᱥᱟᱸᱜᱮᱭᱟ, ᱯᱟᱲᱦᱟᱣ ᱥᱟᱸᱜᱮᱭᱟ᱾ ᱟᱨ ᱱᱚᱜᱼᱚᱭ ᱡᱮ ᱢᱤᱫᱴᱟᱝ ᱚᱱᱚᱞᱤᱭᱟᱹᱣᱟᱜ ᱟᱡᱟᱜ ᱦᱨᱤᱫᱚᱭ ᱨᱮᱱᱟᱜ ᱠᱟᱛᱷᱟ, ᱟᱡᱟᱜ ᱦᱟᱛᱟᱝ ᱨᱮᱱᱟᱜ ᱠᱟᱛᱷᱟ, ᱟᱡᱟᱜ ᱡᱟᱦᱟᱸ ᱢᱚᱱᱮ ᱨᱮᱱᱟᱜ ᱜᱟᱵᱟᱱ, ᱟᱡᱟᱜ ᱱᱚᱣᱟ ᱠᱚᱞᱚᱢ ᱥᱩᱸᱜᱟᱹ ᱛᱮ ᱡᱟᱦᱟᱸᱭ ᱠᱷᱚᱫᱟ ᱦᱚᱴᱚ ᱟᱠᱟᱫ ᱫᱚ, ᱚᱱᱟ ᱥᱟᱱᱟᱢ ᱚᱱᱚᱞᱤᱭᱟᱹ ᱠᱚᱴᱷᱮᱱ ᱤᱧᱟᱹᱜ ᱢᱟᱱᱮ ᱱᱮᱦᱚᱨ ᱛᱟᱦᱮᱱ ᱠᱟᱱᱟ ᱡᱮ ᱡᱚᱛᱚ ᱦᱚᱲ ᱵᱚ ᱯᱟᱲᱦᱟᱣ ᱥᱟᱸᱜᱮ ᱢᱟ᱾ ᱟᱨ ᱢᱟᱱᱮ ᱚᱧᱡᱚᱞᱤ ᱢᱟᱹᱭᱟᱜ ᱱᱚᱣᱟ ᱠᱩᱠᱢᱩ ᱨᱮᱱᱟᱜ ᱯᱩᱛᱷᱤ ᱱᱚᱣᱟ ᱵᱚ ᱧᱮᱞ ᱥᱟᱸᱜᱮ ᱢᱟ᱾ ᱛᱮᱦᱮᱧᱟᱜ ᱠᱷᱚᱵᱚᱨ ᱫᱚ ᱱᱤᱱᱟᱹᱜ ᱦᱟᱹᱵᱤᱡ ᱜᱮ᱾ ᱫᱟᱨᱟᱭᱟᱜ ᱠᱷᱚᱵᱚᱨ ᱵᱷᱤᱰᱤᱭᱳ᱾